ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱜᱟᱛᱮ ᱠᱚ, ᱡᱚᱛᱚ ᱜᱮᱯᱮ ᱵᱟᱲᱟᱭ ᱛᱟᱵᱚᱱᱟ ᱡᱮ ᱟᱵᱚ ᱥᱟᱱᱛᱟᱞ ᱥᱚᱢᱟᱡᱽ ᱨᱮᱱᱟᱜ ᱫᱚ ᱢᱤᱫᱴᱮᱱ ᱠᱮᱴᱮᱡ ᱵᱮᱵᱚᱥᱛᱷᱟ ᱢᱮᱱᱟᱜ ᱛᱟᱵᱚᱱᱟ, ᱡᱟᱦᱟᱸ ᱫᱚ ᱢᱟᱹᱡᱷᱤ ᱯᱟᱨᱜᱟᱱᱟ ᱵᱮᱵᱚᱥᱛᱷᱟ᱾ ᱟᱨ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱛᱮ ᱟᱵᱚ ᱥᱮᱫᱟᱭ ᱦᱟᱯᱲᱟᱢ ᱡᱩᱜᱽ ᱠᱷᱚᱱ ᱟᱵᱚ ᱱᱤᱛ ᱦᱟᱹᱵᱤᱡ ᱵᱚᱱ ᱪᱟᱞᱟᱣ ᱟᱹᱜᱩᱜ ᱠᱟᱱᱟ᱾ ᱱᱤᱛ ᱦᱟᱹᱵᱤᱡ ᱟᱵᱚ ᱚᱱᱟ ᱵᱮᱵᱚᱥᱛᱷᱟ ᱛᱮᱜᱮ ᱟᱵᱚᱣᱟᱜ ᱱᱤᱛᱚᱜ ᱥᱟᱥᱚᱱ ᱪᱟᱞᱟᱜ ᱠᱟᱱᱟ ᱟᱵᱚ ᱥᱚᱢᱟᱡᱽ ᱨᱮ᱾ ᱟᱨ ᱱᱚᱣᱟ ᱵᱮᱵᱚᱥᱛᱷᱟ ᱫᱚ ᱱᱤᱱᱟᱹᱜ ᱠᱮᱴᱮᱡ ᱛᱟᱵᱚᱱᱟ ᱡᱮ ᱥᱮᱫᱟᱭ ᱠᱚ ᱢᱮᱱᱟ ᱡᱮ ᱡᱟᱦᱟᱸᱭ ᱢᱟᱹᱡᱷᱤ ᱦᱟᱲᱟᱢ ᱟᱹᱛᱩ ᱨᱮᱱᱮ ᱛᱟᱦᱮᱸ ᱠᱟᱱᱟ, ᱩᱱᱤᱭᱟᱜ ᱟᱫᱮᱥ ᱵᱮᱜᱚᱨ ᱛᱮ ᱪᱮᱫ ᱦᱚᱸ ᱵᱟᱝ ᱦᱩᱭᱩᱜ ᱠᱟᱱ ᱛᱟᱦᱮᱱᱟ ᱟᱹᱛᱩ ᱨᱮ᱾ ᱡᱟᱦᱟᱱᱟᱜ ᱡᱩᱫᱤ ᱩᱱᱤᱭᱟᱜ ᱟᱫᱮᱥ ᱵᱮᱜᱚᱨ ᱛᱮ ᱡᱩᱫᱤ ᱡᱟᱦᱟᱱᱟᱜ ᱦᱩᱭᱱᱟ, ᱛᱚᱵᱮ ᱛᱟᱭᱚᱢ ᱛᱮ ᱩᱱᱤ ᱢᱟᱹᱡᱷᱤ ᱦᱟᱲᱟᱢ, ᱩᱱᱤ ᱡᱟᱦᱟᱸᱭ ᱜᱮ ᱩᱱᱤᱭᱟᱜ ᱟᱫᱮᱥ ᱠᱷᱚᱱ ᱩᱞᱴᱟᱹᱭ ᱪᱟᱞᱟᱣ ᱠᱟᱱᱟ, ᱩᱱᱤ ᱪᱮᱛᱟᱱ ᱨᱮ ᱠᱟᱨᱣᱟᱭᱮᱫ ᱛᱟᱦᱮᱱᱟᱭ᱾ ᱱᱚᱝᱠᱟ ᱩᱱᱟᱹᱜ ᱠᱮᱴᱮᱡ ᱜᱮ ᱛᱟᱦᱮᱸ ᱠᱟᱱᱟ᱾ ᱟᱨ ᱱᱤᱛᱚᱜ ᱡᱟᱦᱟᱸ ᱥᱚᱨᱠᱟᱨ ᱥᱮᱫ ᱠᱷᱚᱱ ᱡᱟᱦᱟᱸ ᱟᱵᱚ ᱡᱟᱦᱟᱸ ᱢᱟᱱᱱᱚᱛᱟ ᱵᱚᱱ ᱧᱟᱢ ᱟᱠᱟᱫᱼᱟ, ᱡᱟᱦᱟᱸ ᱢᱤᱫᱴᱮᱱ ᱯᱮᱥᱟ ᱠᱟᱹᱱᱩᱱ ᱦᱚᱸᱠᱚ ᱵᱮᱱᱟᱣ ᱟᱠᱟᱫᱼᱟ, ᱯᱮᱥᱟ ᱠᱟᱹᱱᱩᱱ ᱨᱮᱦᱚᱸ ᱱᱚᱣᱟ ᱚᱞ ᱢᱮᱱᱟᱜᱼᱟ ᱡᱮ ᱢᱟᱹᱡᱷᱤ ᱦᱟᱲᱟᱢᱟᱜ ᱵᱮᱜᱚᱨ ᱟᱫᱮᱥ ᱛᱮ ᱪᱮᱫ ᱦᱚᱸ ᱵᱟᱝ ᱦᱩᱭ ᱫᱟᱲᱮᱭᱟᱜᱼᱟ᱾ ᱱᱚᱣᱟ ᱡᱟᱦᱟᱸ ᱱᱤᱛᱚᱜ ᱡᱟᱦᱟᱸ ᱯᱚᱧᱪᱟᱭᱮᱛᱤ ᱨᱟᱡᱽ ᱡᱟᱦᱟᱸ ᱵᱮᱵᱚᱥᱛᱷᱟ ᱱᱤᱛᱚᱜ ᱦᱮᱡ ᱮᱱᱟ, ᱯᱚᱧᱪᱟᱭᱮᱛᱤ ᱨᱟᱡᱽ ᱡᱟᱦᱟᱸ ᱦᱮᱡ ᱟᱠᱟᱱᱟ ᱱᱤᱛᱚᱜ, ᱡᱮᱢᱚᱱ ᱱᱚᱰᱮ ᱯᱚᱧᱪᱟᱭᱮᱛ ᱨᱮ ᱟᱵᱚᱣᱟᱜ ᱤᱞᱮᱠᱥᱚᱱ ᱦᱩᱭᱩᱜ ᱠᱟᱱᱟ, ᱡᱟᱦᱟᱸ ᱨᱮ ᱢᱩᱠᱷᱤᱭᱟᱹ ᱠᱚ ᱵᱮᱱᱟᱜ ᱠᱟᱱᱟ, ᱯᱚᱧᱪᱟᱭᱮᱛ ᱥᱚᱢᱤᱛᱤ ᱥᱚᱫᱚᱥᱥᱚ ᱠᱚ ᱵᱮᱱᱟᱜ ᱠᱟᱱᱟ ᱟᱨ ᱣᱟᱨᱰ ᱠᱚᱠᱚ ᱵᱮᱱᱟᱜ ᱠᱟᱱᱟ᱾ ᱛᱚ ᱱᱤᱛᱚᱜ ᱱᱚᱣᱟ ᱵᱮᱵᱚᱥᱛᱷᱟ ᱨᱮᱦᱚᱸ ᱱᱚᱣᱟ ᱢᱮᱱᱟᱜᱼᱟ ᱡᱮ ᱢᱤᱫᱴᱮᱱ ᱜᱨᱟᱢ ᱥᱚᱵᱷᱟ, ᱡᱟᱦᱟᱸ ᱜᱨᱟᱢ ᱥᱚᱵᱷᱟ ᱫᱚ ᱱᱚᱣᱟ ᱟᱹᱛᱩ ᱢᱟᱹᱡᱷᱤ ᱵᱟᱹᱭᱥᱤ ᱜᱮ ᱵᱚᱱ ᱢᱮᱱ ᱫᱟᱲᱮᱭᱟᱜᱼᱟ, ᱱᱚᱣᱟ ᱠᱟᱱ ᱜᱮᱭᱟ᱾ ᱛᱚ ᱟᱹᱛᱩ ᱢᱟᱹᱡᱷᱤ ᱵᱟᱹᱭᱥᱤ ᱨᱮᱱ ᱡᱟᱦᱟᱸᱭ ᱦᱮᱰ ᱠᱟᱱᱟᱭ ᱥᱮ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱡᱟᱦᱟᱸᱭ ᱦᱮᱰ ᱠᱟᱱᱟᱭ, ᱡᱟᱦᱟᱸᱭ ᱱᱤᱛᱚᱜ ᱫᱚᱠᱚ ᱢᱮᱱᱮᱫᱼᱟ ᱜᱨᱟᱢ ᱯᱨᱚᱫᱷᱟᱱ, ᱢᱮᱱᱠᱷᱟᱱ ᱜᱨᱟᱢ ᱯᱨᱚᱫᱷᱟᱱ ᱫᱚ ᱢᱮᱱ ᱫᱚ ᱤᱧ ᱞᱮᱠᱟ ᱛᱮᱫᱚ ᱩᱱᱟᱹᱜ ᱫᱚ ᱦᱟᱸᱜ ᱵᱟᱝ ᱱᱟᱯᱟᱭᱟ, ᱡᱟᱦᱟᱸ ᱢᱟᱹᱡᱷᱤ ᱦᱟᱲᱟᱢ ᱜᱮ ᱢᱮᱱ ᱜᱮ ᱱᱟᱯᱟᱭᱟ᱾ ᱛᱚ ᱩᱱᱤ ᱢᱟᱹᱡᱷᱤ ᱦᱟᱲᱟᱢᱟᱜ ᱵᱮᱜᱚᱨ ᱟᱫᱮᱥ ᱛᱮ ᱱᱚᱣᱟ ᱟᱹᱛᱩ ᱨᱮ ᱵᱤᱠᱟᱥ ᱨᱮᱱᱟᱜ ᱠᱟᱹᱢᱤ ᱦᱚᱸ ᱵᱟᱝ ᱦᱩᱭ ᱫᱟᱲᱮᱭᱟᱜᱼᱟ᱾ ᱩᱱᱤ ᱡᱟᱦᱟᱸᱭ ᱢᱮᱱᱟ ᱚᱱᱟ ᱜᱮ ᱦᱩᱭᱩᱜᱼᱟ, ᱡᱟᱦᱟᱸ ᱨᱮᱭ ᱢᱮᱱᱟ ᱚᱸᱰᱮ ᱜᱮ ᱦᱩᱭᱩᱜᱼᱟ᱾ ᱛᱚ ᱚᱱᱟ ᱠᱷᱟᱹᱛᱤᱨ ᱛᱮ ᱱᱤᱛᱚᱜ ᱡᱟᱦᱟᱱᱟᱜ ᱜᱮ ᱱᱚᱝᱠᱟ ᱭᱳᱡᱽᱱᱟ ᱠᱚ ᱯᱟᱥᱮᱫ ᱨᱮᱦᱚᱸ ᱥᱮ ᱡᱟᱦᱟᱱᱟᱜ ᱜᱮ ᱱᱚᱰᱮ ᱦᱩᱭᱩᱜ ᱠᱟᱱ ᱨᱮᱦᱚᱸ ᱜᱨᱟᱢ ᱥᱚᱵᱷᱟ ᱠᱚ ᱫᱮᱞᱟᱭᱮᱫᱟ ᱟᱨ ᱚᱱᱟᱨᱮ ᱢᱟᱹᱡᱷᱤ ᱦᱟᱲᱟᱢᱟᱜ ᱥᱣᱤᱠᱨᱤᱛᱤ ᱮᱠᱫᱚᱢ ᱡᱟᱹᱨᱩᱲ ᱜᱮᱭᱟ᱾ ᱛᱚᱵᱮ ᱟᱹᱰᱤ ᱥᱮᱫᱟᱭ ᱠᱷᱚᱱ ᱜᱮ ᱱᱚᱝᱠᱟ ᱜᱮ ᱦᱩᱭᱩᱜ ᱠᱟᱱ ᱛᱟᱵᱚᱱᱟ ᱥᱮ ᱱᱚᱣᱟ ᱵᱮᱵᱚᱥᱛᱷᱟ ᱢᱮᱱᱟᱜ ᱛᱟᱵᱚᱱᱟ᱾ ᱟᱨ ᱟᱹᱰᱤ ᱜᱮ ᱠᱮᱴᱮᱡ ᱜᱮᱭᱟ ᱱᱚᱣᱟ ᱵᱮᱵᱚᱥᱛᱷᱟ ᱫᱚ, ᱥᱮ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱫᱚ ᱟᱹᱰᱤ ᱢᱚᱡᱽ ᱜᱮᱭᱟ, ᱟᱹᱰᱤ ᱥᱚᱨᱮᱥ ᱜᱮᱭᱟ᱾ ᱡᱟᱦᱟᱸ ᱨᱮ ᱟᱵᱚ ᱢᱟᱹᱡᱷᱤ ᱦᱟᱲᱟᱢᱮ ᱛᱟᱦᱮᱱ ᱠᱟᱱᱟ, ᱚᱱᱟ ᱥᱟᱶᱛᱮ ᱯᱟᱨᱟᱱᱤᱠ, ᱡᱚᱜᱽ ᱢᱟᱹᱡᱷᱤ ᱟᱨ ᱡᱚᱜᱽ ᱯᱟᱨᱟᱱᱤᱠ, ᱟᱨᱦᱚᱸ ᱞᱟᱥᱮᱨ ᱥᱟᱞ ᱯᱷᱚᱛ ᱫᱚ, ᱟᱹᱰᱤᱜᱟᱱ ᱱᱚᱝᱠᱟ ᱯᱚᱫᱽ ᱢᱮᱱᱟᱜ ᱛᱟᱵᱚᱱᱟ ᱟᱵᱚᱣᱟᱜ ᱥᱚᱢᱟᱡᱽ ᱨᱮ, ᱟᱨ ᱱᱩᱠᱩ ᱢᱤᱞᱟᱹᱣ ᱠᱟᱛᱮ ᱜᱮ ᱟᱵᱚ ᱥᱚᱢᱟᱡᱽ ᱨᱮᱱᱟᱜ ᱡᱚᱛᱚ ᱞᱮᱠᱟᱱᱟᱜ ᱠᱟᱹᱢᱤ ᱠᱚ ᱱᱚᱰᱮ ᱠᱚ ᱛᱚᱨᱟᱣᱮᱫ ᱛᱟᱵᱚᱱᱟ, ᱠᱟᱹᱢᱤᱭᱮᱫ ᱛᱟᱵᱚᱱᱟ ᱠᱚ᱾ ᱪᱟᱦᱮ ᱟᱵᱚ ᱵᱚᱱ ᱞᱟᱹᱲᱦᱟᱹᱭ ᱡᱷᱚᱜᱽᱲᱟᱜ ᱠᱟᱱᱟ, ᱩᱱ ᱜᱷᱟᱹᱲᱤᱡ ᱦᱚᱸ ᱵᱤᱪᱟᱹᱨ ᱨᱮᱱᱟᱜ ᱠᱟᱹᱢᱤ ᱦᱚᱨᱟ ᱦᱚᱸ ᱩᱱᱠᱩ ᱜᱮᱠᱚ ᱧᱮᱞ ᱥᱟᱢᱵᱲᱟᱣᱮᱫᱼᱟ ᱠᱚ᱾ ᱡᱮᱢᱚᱱ ᱡᱟᱦᱟᱸ ᱵᱷᱟᱨᱚᱛ ᱨᱮᱱᱟᱜ ᱡᱟᱦᱟᱸ ᱥᱟᱥᱚᱱ ᱵᱮᱵᱚᱥᱛᱷᱟ ᱨᱮ ᱢᱮᱱᱟᱜᱼᱟ, ᱡᱮᱢᱚᱱ ᱠᱳᱨᱴ ᱫᱚ ᱵᱤᱪᱟᱹᱨ ᱨᱮᱱᱟᱜ ᱠᱟᱹᱢᱤ ᱦᱚᱨᱟᱭ ᱧᱮᱞ ᱮᱫᱟ, ᱢᱮᱱᱠᱷᱟᱱ ᱟᱵᱚ ᱫᱚ ᱟᱹᱛᱩ ᱨᱮᱜᱮ ᱦᱟᱸᱜ ᱠᱳᱨᱴ ᱢᱮᱱᱟᱜ ᱛᱟᱵᱚᱱᱟ, ᱱᱚᱰᱮ ᱜᱮ ᱥᱟᱱᱟᱢᱟᱜ ᱥᱟᱢᱵᱲᱟᱜ ᱠᱟᱱᱟ᱾ ᱚᱱᱠᱟᱜᱮ ᱮᱴᱟᱜᱟᱜ ᱵᱟᱯᱞᱟ ᱠᱚᱨᱮᱱᱟᱜ ᱠᱟᱹᱢᱤ ᱦᱚᱨᱟ ᱦᱚᱸ ᱡᱚᱜᱽ ᱢᱟᱹᱡᱷᱤ ᱩᱱᱤ ᱠᱟᱹᱢᱤ ᱦᱚᱪᱚᱭᱮᱫ ᱠᱚᱣᱟᱭ, ᱟᱨ ᱚᱱᱟᱨᱮ ᱢᱟᱹᱡᱷᱤ ᱦᱚᱸ ᱥᱮᱞᱮᱫ ᱮ ᱛᱟᱦᱮᱱᱟ, ᱱᱟᱭᱠᱮ ᱡᱟᱦᱟᱸ ᱫᱷᱟᱨᱢᱤᱠ ᱠᱟᱹᱢᱤ ᱦᱚᱨᱟ ᱩᱱᱤ ᱱᱟᱭᱠᱮ ᱟᱵᱚᱣᱟᱜ ᱧᱮᱞ ᱛᱟᱦᱮᱱᱟ᱾ ᱟᱨ ᱚᱱᱠᱟᱜᱮ ᱞᱟᱥᱮᱨ ᱥᱟᱞ ᱟᱨ ᱵᱷᱚᱫᱽᱫᱚ, ᱚᱱᱠᱟᱜᱮ ᱡᱚᱛᱚᱣᱟᱜ ᱜᱮ ᱵᱷᱮᱜᱟᱨ ᱵᱷᱮᱜᱟᱨ ᱠᱟᱹᱢᱤ ᱢᱮᱱᱟᱜᱼᱟ᱾ ᱚᱱᱠᱟᱛᱮ ᱥᱟᱱᱟᱢ ᱞᱮᱠᱟᱱ ᱟᱵᱚ ᱥᱚᱢᱟᱡᱽ ᱨᱮᱱᱟᱜ ᱡᱟᱦᱟᱸ ᱛᱤᱱᱟᱹᱜ ᱜᱮ ᱢᱮᱱᱟᱜ ᱛᱟᱵᱚᱱᱟ, ᱡᱚᱛᱚᱣᱟᱜ ᱠᱚ ᱥᱟᱢᱵᱲᱟᱣᱮᱫ ᱛᱟᱵᱚᱱᱟ᱾ ᱛᱚ ᱚᱱᱟ ᱠᱷᱟᱹᱛᱤᱨ ᱜᱮ ᱡᱟᱦᱟᱸᱭ ᱥᱚᱨᱠᱟᱨ ᱠᱟᱱᱟᱭ, ᱥᱚᱨᱠᱟᱨ ᱟᱹᱰᱤ ᱫᱤᱱ ᱠᱷᱚᱱ ᱜᱮ ᱯᱟᱞᱮ ᱰᱤᱢᱟᱱᱰ ᱛᱟᱦᱮᱸ ᱠᱟᱱᱟ, ᱟᱨ ᱥᱚᱨᱠᱟᱨ ᱦᱚᱸ ᱱᱚᱣᱟᱭ ᱵᱩᱡᱷᱟᱹᱣ ᱠᱮᱫ ᱛᱮ ᱥᱚᱨᱠᱟᱨ ᱱᱩᱠᱩ ᱢᱟᱹᱡᱷᱤ ᱠᱚ ᱥᱚᱱᱢᱟᱱ ᱨᱟᱥᱤ ᱮᱢᱚᱜ ᱨᱮᱱᱟᱜ ᱮ ᱩᱱᱤ ᱠᱩᱨᱩᱢᱩᱴᱩ ᱟᱠᱟᱫᱼᱟ᱾ ᱟᱨ ᱡᱟᱦᱟᱸ ᱠᱚᱨᱮ ᱫᱚ ᱦᱟᱸᱜ ᱟᱵᱚ ᱡᱷᱟᱲᱠᱷᱚᱸᱰ ᱨᱮ, ᱚᱱᱟ ᱥᱟᱶᱛᱮ ᱮᱴᱟᱜ ᱯᱚᱱᱚᱛ ᱨᱮᱦᱚᱸ ᱥᱚᱱᱢᱟᱱ ᱨᱟᱥᱤ ᱠᱚ ᱧᱟᱢᱮᱫᱼᱟ ᱠᱚ᱾ ᱟᱨ ᱪᱮᱫᱟᱜ ᱥᱮ ᱱᱩᱠᱩ ᱟᱹᱰᱤ ᱢᱟᱨᱟᱝ ᱠᱚ ᱠᱟᱹᱢᱤᱭᱮᱫᱼᱟ, ᱟᱵᱚᱣᱟᱜ ᱥᱟᱱᱛᱟᱞ ᱥᱚᱢᱟᱡᱽ ᱠᱚ ᱥᱟᱢᱵᱲᱟᱣᱮᱫᱼᱟ ᱠᱚ᱾ ᱚᱱᱟ ᱥᱟᱶᱛᱮ ᱥᱟᱱᱛᱟᱞ ᱥᱚᱢᱟᱡᱽ ᱫᱚ ᱪᱮᱫ, ᱚᱱᱟ ᱟᱹᱛᱩ ᱨᱮ ᱡᱟᱦᱟᱸ ᱛᱤᱱᱟᱹᱜ ᱜᱮ ᱮᱴᱟᱜ ᱥᱚᱢᱟᱡᱽ ᱦᱚᱸᱠᱚ ᱛᱟᱦᱮᱱ ᱠᱟᱱᱟ, ᱩᱱᱠᱩ ᱦᱚᱸ ᱥᱟᱢᱵᱲᱟᱣ ᱠᱟᱛᱮ ᱠᱚ ᱫᱚᱦᱚᱭᱮᱫ ᱠᱚᱣᱟ᱾ ᱱᱤᱛᱚᱜ ᱡᱟᱦᱟᱸ ᱢᱩᱠᱷᱤᱭᱟ ᱱᱤᱛᱚᱜ ᱠᱚ ᱵᱮᱱᱟᱜ ᱠᱟᱱᱟ ᱤᱞᱮᱠᱥᱚᱱ ᱫᱣᱟᱨᱟ, ᱢᱮᱱᱠᱷᱟᱱ ᱱᱩᱠᱩ ᱠᱷᱚᱱ ᱦᱚᱸ ᱩᱱᱠᱩ ᱫᱚ ᱮᱠᱫᱚᱢ ᱠᱮᱴᱮᱡ ᱜᱮᱠᱚ ᱛᱟᱦᱮᱸ ᱠᱟᱱᱟ᱾ ᱟᱨ ᱱᱤᱛᱚᱜ ᱦᱚᱸ ᱠᱮᱴᱮᱡ ᱜᱮ ᱢᱮᱱᱟᱜ ᱠᱚᱣᱟ, ᱢᱮᱱᱠᱷᱟᱱ ᱱᱤᱛᱚᱜ ᱟᱵᱚ ᱵᱟᱹᱭ ᱵᱟᱹᱭ ᱛᱮᱵᱚᱱ ᱦᱟᱹᱴᱤᱧ ᱧᱚᱜ ᱠᱟᱱᱛᱮ, ᱟᱵᱚ ᱢᱟᱹᱡᱷᱤ ᱠᱚᱣᱟᱜ ᱢᱟᱱ ᱥᱚᱱᱢᱟᱱ ᱵᱟᱵᱚᱱ ᱫᱚᱦᱚᱭᱮᱫ ᱠᱟᱱᱛᱮ, ᱥᱮ ᱟᱨᱦᱚᱸ ᱚᱱᱟ ᱠᱚ ᱨᱮᱱᱟᱜ ᱢᱚᱦᱚᱛᱛᱚ ᱵᱟᱵᱚᱫ ᱛᱮ ᱟᱵᱚᱨᱮᱱ ᱜᱤᱫᱽᱨᱟᱹ ᱠᱚ ᱵᱟᱵᱚᱱ ᱞᱟᱹᱭ ᱟᱠᱚ ᱠᱟᱱᱛᱮ, ᱟᱜᱟᱢ ᱯᱤᱲᱦᱤ ᱵᱟᱵᱚᱱ ᱞᱟᱹᱭ ᱟᱠᱚ ᱠᱟᱱᱛᱮ, ᱚᱱᱟ ᱨᱮᱱᱟᱜ ᱢᱚᱦᱚᱛᱛᱚ ᱵᱟᱹᱭ ᱵᱟᱹᱭ ᱛᱮ ᱪᱟᱵᱟ ᱤᱫᱤᱜ ᱠᱟᱱᱟ᱾ ᱟᱨ ᱚᱱᱟ ᱥᱟᱶᱛᱮ ᱢᱤᱫ ᱵᱟᱨ ᱢᱟᱹᱡᱷᱤ, ᱯᱟᱨᱟᱱᱤᱠ, ᱱᱟᱭᱠᱮ, ᱜᱚᱰᱮᱛ ᱠᱚᱦᱚᱸ ᱟᱠᱚᱣᱟᱜ ᱢᱚᱦᱚᱛᱛᱚ ᱵᱟᱠᱚ ᱵᱩᱡᱷᱟᱹᱣᱮᱫᱼᱟ, ᱥᱮ ᱟᱠᱚᱣᱟᱜ ᱡᱟᱦᱟᱸ ᱫᱟᱲᱮ ᱢᱮᱱᱟᱜᱼᱟ ᱚᱱᱟ ᱵᱟᱠᱚ ᱵᱟᱲᱟᱭᱟ, ᱥᱮ ᱱᱚᱣᱟ ᱨᱮ ᱪᱮᱫ ᱠᱚ ᱠᱟᱹᱢᱤ ᱦᱩᱭᱩᱜᱼᱟ ᱚᱱᱟ ᱠᱚᱦᱚᱸ ᱵᱟᱠᱚ ᱵᱟᱲᱟᱭᱟ᱾ ᱚᱱᱟ ᱤᱭᱟᱹᱛᱮ ᱵᱟᱹᱭ ᱵᱟᱹᱭ ᱛᱮ ᱱᱤᱛᱚᱜ ᱫᱚ ᱪᱟᱵᱟ ᱤᱫᱤᱜ ᱠᱟᱱᱟ᱾ ᱢᱮᱱᱠᱷᱟᱱ ᱥᱚᱨᱠᱟᱨ ᱱᱤᱛᱚᱜ ᱱᱚᱣᱟᱭ ᱨᱤᱠᱟᱹᱣ ᱠᱟᱜᱼᱟ ᱡᱮ ᱱᱩᱠᱩ ᱡᱮᱢᱚᱱ ᱥᱚᱢᱢᱟᱱ ᱨᱟᱥᱤ ᱠᱚ ᱧᱟᱢ᱾ ᱪᱮᱫᱟᱜ ᱥᱮ ᱢᱤᱫᱴᱮᱱ ᱱᱚᱣᱟ ᱦᱚᱸ ᱠᱟᱨᱚᱱ ᱠᱟᱱᱟ ᱡᱮ ᱚᱱᱟ ᱵᱮᱵᱚᱥᱛᱷᱟ ᱟᱵᱚᱣᱟᱜ ᱨᱟᱹᱯᱩᱫᱚᱜ ᱨᱮᱱᱟᱜ, ᱪᱮᱫᱟᱜ ᱥᱮ ᱟᱹᱰᱤ ᱫᱤᱱ ᱠᱷᱚᱱ ᱠᱚ ᱠᱟᱹᱢᱤ ᱟᱹᱜᱩᱭᱮᱫ ᱛᱟᱵᱚᱱ ᱛᱟᱦᱮᱱᱟ, ᱢᱮᱱᱠᱷᱟᱱ ᱩᱱᱠᱩ ᱫᱚ ᱠᱩᱲᱟᱹᱭ ᱞᱮᱠᱟ ᱛᱮᱫᱚ, ᱯᱩᱭᱥᱟᱹ ᱞᱮᱠᱟ ᱛᱮᱫᱚ ᱪᱮᱫ ᱦᱚᱸ ᱵᱟᱠᱚ ᱧᱟᱢᱮᱫ ᱛᱟᱦᱮᱱᱟ᱾ ᱢᱤᱫᱴᱮᱱ ᱢᱟᱹᱡᱷᱤ ᱡᱟᱦᱟᱸ ᱛᱤᱨᱮᱜᱮ ᱡᱟᱦᱟᱸᱭ ᱚᱲᱟᱜ ᱨᱮ ᱟᱠᱚᱴ ᱵᱤᱠᱚᱴ ᱦᱩᱭᱩᱜᱼᱟ, ᱩᱱ ᱜᱷᱟᱹᱲᱤᱡ ᱠᱚ ᱦᱚᱦᱚᱣᱟᱭᱟ, ᱟᱨ ᱦᱚᱦᱚᱣᱟᱭᱟ ᱠᱚ, ᱩᱱᱠᱩᱣᱟᱜ ᱵᱤᱪᱟᱹᱨ ᱠᱟᱛᱟ ᱠᱚᱣᱟ ᱥᱮ ᱚᱱᱟᱭ ᱯᱷᱮᱥᱞᱟ ᱠᱟᱜᱼᱟ, ᱥᱮ ᱟᱨᱦᱚᱸ ᱮᱴᱟᱜᱟᱜ ᱨᱮᱦᱚᱸ ᱩᱱᱤ ᱚᱲᱟᱜ ᱨᱮᱠᱚ ᱦᱤᱡᱩᱜᱼᱟ᱾ ᱛᱚᱵᱮ ᱞᱟᱦᱟ ᱛᱮᱫᱚ ᱦᱟᱸᱜ ᱢᱟᱹᱱ ᱛᱟᱦᱮᱸ ᱠᱟᱱᱟ, ᱢᱟᱹᱱ ᱠᱚ ᱮᱢᱟᱜ ᱠᱚ ᱛᱟᱦᱮᱸᱫ ᱥᱟᱱᱛᱟᱞ ᱯᱟᱨᱜᱟᱱᱟ ᱮᱨᱤᱭᱟ ᱨᱮᱫᱚ, ᱢᱮᱱᱠᱷᱟᱱ ᱮᱴᱟᱜ ᱮᱨᱤᱭᱟ ᱨᱮᱫᱚ ᱦᱟᱸᱜ ᱵᱟᱹᱧ ᱢᱮᱱ ᱠᱮᱭᱟ᱾ ᱟᱨ ᱯᱟᱞᱮ ᱮᱴᱟᱜ ᱮᱨᱤᱭᱟ ᱨᱮᱦᱚᱸ ᱠᱚ ᱮᱢ ᱠᱟᱜ ᱠᱚᱜᱮᱭᱟ ᱚᱱᱠᱟ ᱢᱟᱹᱱ, ᱠᱷᱮᱛ ᱢᱟᱹᱱ ᱠᱚ ᱮᱢ ᱠᱟᱜ ᱠᱚ ᱛᱟᱦᱮᱱᱟ᱾ ᱢᱮᱱᱠᱷᱟᱱ ᱱᱤᱛᱚᱜ ᱥᱚᱢᱚᱭ ᱨᱮᱢᱟ ᱱᱚᱝᱠᱟ ᱦᱩᱭ ᱠᱟᱱᱟ ᱡᱮ ᱡᱟᱦᱟᱸ ᱠᱷᱮᱛ ᱨᱮᱱᱟᱜ ᱟᱨᱡᱟᱣ ᱦᱚᱸ ᱱᱤᱛᱚᱜ ᱵᱟᱝ ᱦᱩᱭᱩᱜ ᱠᱟᱱᱟ, ᱟᱨ ᱦᱩᱲᱩ ᱠᱚ ᱵᱟᱝ ᱦᱩᱭᱩᱜ ᱠᱟᱱᱟ᱾ ᱚᱱᱟ ᱤᱭᱟᱹᱛᱮ ᱱᱤᱛᱚᱜ ᱩᱱᱠᱩ ᱚᱵᱚᱥᱛᱷᱟ ᱵᱟᱹᱲᱤᱡ ᱤᱫᱤ ᱠᱟᱱᱟ, ᱟᱨᱛᱷᱤᱠ ᱨᱩᱯ ᱛᱮ ᱩᱱᱠᱩ ᱠᱚ ᱠᱚᱢᱡᱳᱨ ᱤᱫᱤ ᱠᱟᱱᱟ᱾ ᱛᱚ ᱚᱱᱟ ᱤᱭᱟᱹ ᱛᱮᱦᱚᱸ ᱱᱚᱣᱟ ᱢᱤᱫᱴᱮᱱ ᱠᱟᱨᱚᱱ ᱦᱩᱭ ᱫᱟᱲᱮᱭᱟᱜᱼᱟ ᱡᱮ ᱩᱱᱠᱩ ᱟᱠᱚᱣᱟᱜ ᱠᱟᱹᱢᱤ ᱵᱮᱥᱛᱮ ᱵᱟᱠᱚ ᱠᱟᱹᱢᱤ ᱫᱟᱲᱮᱭᱟᱜ ᱠᱟᱱᱟ, ᱟᱛᱳ ᱦᱚᱲ ᱞᱟᱹᱜᱤᱫ ᱛᱮ ᱥᱚᱵ ᱥᱚᱢᱚᱭ ᱢᱟᱱᱮ ᱩᱱᱠᱩ ᱮᱵᱮᱞᱮᱵᱮᱞ ᱵᱟᱠᱚ ᱛᱟᱦᱮᱸ ᱫᱟᱲᱮᱭᱟᱜ ᱠᱟᱱᱟ᱾ ᱪᱟᱦᱮ ᱯᱟᱨᱟᱱᱤᱠ ᱦᱩᱭᱮᱱ, ᱟᱭᱟᱜ ᱡᱟᱦᱟᱸ ᱵᱤᱪᱟᱹᱨ ᱨᱮᱱᱟᱜ ᱠᱟᱹᱢᱤ ᱦᱚᱨᱟ ᱵᱟᱭ ᱠᱟᱹᱢᱤ ᱫᱟᱲᱮᱭᱟᱜ ᱠᱟᱱᱟ, ᱵᱟᱨ ᱵᱟᱨ ᱚᱸᱰᱮ ᱵᱟᱭ ᱪᱟᱞᱟᱣ ᱫᱟᱲᱮᱭᱟᱜ ᱠᱟᱱᱟ᱾ ᱟᱨ ᱩᱱᱤ ᱴᱷᱮᱱ ᱡᱩᱫᱤ ᱵᱟᱨ ᱵᱟᱨ ᱦᱚᱲ ᱠᱚ ᱦᱤᱡᱩᱜ ᱠᱟᱱᱟ, ᱩᱱᱤ ᱡᱩᱫᱤ ᱪᱟᱞᱟᱜ ᱠᱟᱱᱟ, ᱛᱚ ᱵᱟᱹᱭ ᱵᱟᱹᱭᱛᱮ ᱩᱱᱤ ᱪᱤᱠᱟᱹᱜ ᱠᱟᱱᱟ, ᱟᱹᱰᱤ ᱡᱟᱹᱥᱛᱤ ᱨᱮᱸᱜᱮᱡᱚᱜ ᱠᱟᱱᱟ, ᱩᱱᱤ ᱟᱭᱟᱜ ᱡᱚᱢ ᱨᱮᱱᱟᱜ ᱦᱚᱸ ᱡᱟᱦᱟᱱᱟᱜ ᱵᱟᱝ ᱦᱩᱭᱩᱜ ᱠᱟᱱ ᱛᱟᱭᱟ, ᱪᱮᱫᱟᱜ ᱥᱮ ᱩᱱᱤ ᱫᱚ ᱮᱴᱟᱜ ᱠᱟᱹᱢᱤ ᱞᱟᱹᱜᱤᱫ ᱫᱚ ᱴᱟᱭᱤᱢ ᱵᱟᱭ ᱧᱟᱢ ᱮᱫᱟ᱾ ᱚᱱᱠᱟᱜᱮ ᱡᱚᱜᱽ ᱢᱟᱺᱡᱷᱤ ᱵᱟᱯᱞᱟ ᱚᱠᱛᱮ ᱨᱮᱫᱚ ᱩᱱᱤᱭᱟᱜ ᱫᱚ ᱠᱟᱹᱢᱤ ᱟᱨ ᱠᱟᱹᱢᱤ ᱛᱟᱦᱮᱱ ᱠᱟᱱᱟ᱾ 2-3 ᱢᱟᱹᱦᱱᱟᱹ ᱩᱱᱤ ᱫᱚ ᱠᱟᱹᱢᱤ ᱟᱨ ᱠᱟᱹᱢᱤ ᱨᱮᱜᱮ ᱛᱟᱦᱮᱱ ᱠᱟᱱᱟ, ᱢᱟᱱᱮ ᱟᱹᱛᱩ ᱨᱮᱱᱟᱜ ᱠᱟᱹᱢᱤ ᱨᱮ, ᱦᱟᱹᱱᱤ ᱚᱲᱟᱜ ᱨᱮ ᱵᱟᱯᱞᱟ, ᱱᱟᱹᱭ ᱚᱲᱟᱜ ᱨᱮ ᱵᱟᱯᱞᱟ, ᱚᱱᱟ ᱨᱮᱜᱮ ᱛᱟᱦᱮᱱ ᱠᱟᱱᱟ᱾ ᱛᱚ ᱩᱱᱤ ᱠᱟᱹᱢᱤ ᱞᱟᱹᱜᱤᱫ ᱥᱮ ᱴᱟᱠᱟ ᱟᱨᱡᱟᱣ ᱞᱟᱹᱜᱤᱫ ᱴᱟᱭᱤᱢ ᱜᱮ ᱵᱟᱭ ᱧᱟᱢᱮᱜᱼᱟ᱾ ᱴᱟᱠᱟ ᱟᱨᱡᱟᱣ ᱞᱟᱹᱜᱤᱫ ᱡᱩᱫᱤ ᱴᱟᱭᱤᱢ ᱩᱱᱤ ᱵᱟᱭ ᱧᱟᱢᱮᱜᱼᱟ, ᱛᱚᱵᱮ ᱪᱮᱫ ᱛᱮ ᱩᱱᱤ ᱫᱚ ᱟᱭᱟᱜ ᱜᱷᱟᱨᱚᱸᱡᱽ ᱫᱚᱭ ᱟᱹᱥᱩᱞᱟ? ᱛᱚ ᱱᱚᱣᱟ ᱠᱷᱟᱹᱛᱤᱨ ᱛᱮ ᱡᱟᱦᱟᱸᱭ ᱡᱚᱜᱽ ᱢᱟᱺᱡᱷᱤ ᱠᱟᱱᱟ ᱠᱚ, ᱩᱱᱠᱩ ᱦᱚᱸ ᱡᱚᱜᱽ ᱢᱟᱺᱡᱷᱤ ᱨᱮᱱᱟᱜ ᱠᱟᱹᱢᱤ ᱠᱚ ᱵᱟᱹᱜᱤᱭᱮᱜᱼᱟ᱾ ᱡᱟᱦᱟᱸᱭ ᱯᱟᱨᱟᱱᱤᱠ ᱠᱟᱱᱟ ᱠᱚ, ᱯᱟᱨᱟᱱᱤᱠ ᱨᱮᱱᱟᱜ ᱠᱟᱹᱢᱤ ᱠᱚ ᱵᱟᱹᱜᱤᱭᱮᱜᱼᱟ᱾ ᱡᱟᱦᱟᱸᱭ ᱢᱟᱺᱡᱷᱤ ᱠᱟᱱᱟ ᱠᱚ, ᱢᱟᱺᱡᱷᱤ ᱨᱮᱱᱟᱜ ᱠᱟᱹᱢᱤ ᱠᱚ ᱵᱟᱹᱜᱤᱭᱮᱜᱼᱟ᱾ ᱡᱟᱦᱟᱸᱭ ᱞᱟᱥᱮᱨ ᱥᱟᱨ ᱠᱟᱱᱟ ᱠᱚ, ᱩᱱᱤ ᱦᱚᱸ ᱟᱭᱟᱜ ᱠᱟᱹᱢᱤ ᱵᱟᱹᱜᱤᱭᱮᱜᱼᱟ, ᱵᱚᱫᱽᱫᱚ ᱦᱚᱸᱭ ᱵᱟᱹᱜᱤᱭᱮᱜᱼᱟ᱾ ᱛᱚ ᱚᱱᱟ ᱠᱷᱟᱹᱛᱤᱨ ᱛᱮ ᱟᱵᱚᱣᱟᱜ ᱥᱚᱢᱟᱡᱽ ᱟᱨᱜᱮ ᱞᱤᱪᱟᱹᱲ ᱤᱫᱤᱜ ᱠᱟᱱᱟ ᱟᱨ ᱵᱟᱹᱭ ᱵᱟᱹᱭᱛᱮ ᱟᱵᱚᱣᱟᱜ ᱥᱚᱢᱟᱡᱽ ᱨᱟᱹᱯᱩᱫᱚᱜ ᱠᱟᱱᱟ᱾ ᱟᱨ ᱨᱟᱹᱯᱩᱫᱚᱜ ᱠᱟᱱ ᱠᱷᱟᱡ ᱟᱵᱚ ᱟᱹᱫᱤᱵᱟᱹᱥᱤ ᱵᱟᱹᱭ ᱵᱟᱹᱭ ᱛᱮᱵᱚᱱ ᱢᱟᱞᱚᱴ ᱤᱫᱤᱜ ᱠᱟᱱᱟ᱾ ᱛᱚ ᱚᱱᱟ ᱠᱷᱟᱹᱛᱤᱨ ᱛᱮ ᱟᱵᱚ ᱡᱟᱦᱟᱸᱭ ᱜᱟᱹᱠᱷᱩᱲᱤᱭᱟᱹ ᱠᱟᱱᱟ ᱠᱚ, ᱥᱚᱢᱟᱡᱽ ᱜᱟᱹᱠᱷᱩᱲᱤᱭᱟᱹ, ᱟᱵᱚᱨᱮᱱ ᱥᱚᱢᱟᱡᱽ ᱫᱚᱨᱚᱫᱤᱭᱟᱹ ᱠᱟᱱᱟ ᱠᱚ, ᱩᱱᱠᱩ ᱠᱚᱣᱟᱜ ᱦᱚᱸ ᱰᱤᱢᱟᱱᱰ ᱛᱟᱦᱮᱸ ᱠᱟᱱᱟ᱾ ᱟᱨ ᱚᱱᱟ ᱥᱟᱶᱛᱮ ᱥᱚᱨᱠᱟᱨ ᱦᱚᱸ ᱱᱚᱣᱟᱭ ᱨᱤᱭᱮᱞᱟᱭᱤᱡᱽ ᱠᱮᱜᱼᱟ, ᱱᱚᱣᱟᱭ ᱵᱩᱡᱷᱟᱹᱣ ᱠᱮᱜᱼᱟ ᱡᱮ ᱵᱟᱝᱟ, ᱱᱩᱠᱩᱣᱟᱜ ᱥᱚᱢᱟᱡᱽ ᱵᱟᱧᱪᱟᱣ ᱫᱚᱦᱚᱭ ᱞᱟᱹᱜᱤᱫ ᱫᱚ ᱱᱩᱠᱩ ᱨᱮᱱ ᱡᱟᱦᱟᱸᱭ ᱥᱚᱢᱟᱡᱽ ᱥᱟᱢᱵᱲᱟᱣ ᱠᱚ ᱢᱮᱱᱟᱜ ᱠᱚᱣᱟ, ᱩᱱᱠᱩ ᱠᱚ ᱥᱚᱱᱢᱟᱱ ᱨᱟᱥᱤ ᱮᱢᱟ ᱠᱚ ᱫᱚᱨᱠᱟᱨ ᱠᱟᱱᱟ, ᱡᱮᱢᱚᱱ ᱟᱠᱚᱣᱟᱜ ᱠᱟᱹᱢᱤ ᱵᱮᱥ ᱛᱮᱠᱚ ᱛᱚᱨᱟᱣ ᱫᱟᱲᱮᱭᱟᱜ, ᱵᱮᱥ ᱛᱮᱠᱚ ᱠᱟᱹᱢᱤ ᱫᱟᱲᱮᱭᱟᱜ᱾ ᱛᱚ ᱚᱱᱟ ᱠᱷᱟᱹᱛᱤᱨ ᱛᱮ ᱟᱹᱰᱤ ᱫᱤᱱ ᱠᱷᱚᱱᱟᱜ ᱜᱮ ᱡᱟᱦᱟᱸ ᱠᱚᱨᱮ ᱫᱚᱠᱚ ᱮᱢᱟ ᱠᱚ ᱠᱟᱱᱟ ᱟᱨ ᱡᱟᱦᱟᱸ ᱠᱚᱨᱮ ᱫᱚ ᱱᱤᱛᱚᱜ ᱥᱚᱢᱚᱭ ᱨᱮᱠᱚ ᱮᱢᱟ ᱠᱚ ᱠᱟᱱᱟ᱾ ᱛᱚ ᱱᱤᱛᱚᱜ ᱱᱚᱝᱠᱟ ᱦᱩᱭ ᱠᱟᱱᱟ ᱡᱮ ᱟᱹᱰᱤ ᱫᱤᱱ ᱠᱷᱚᱱᱟᱜ ᱦᱟᱸᱜ ᱟᱠᱚᱣᱟᱜ ᱠᱟᱹᱢᱤ ᱠᱚ ᱵᱟᱹᱜᱤ ᱠᱟᱫᱟ, ᱢᱟᱹᱡᱷᱤ, ᱯᱟᱨᱟᱱᱤᱠ, ᱱᱟᱭᱠᱮ, ᱜᱚᱰᱮᱛ ᱠᱚ, ᱩᱱᱠᱩ ᱡᱟᱦᱟᱸᱭ ᱠᱚᱫᱚ ᱠᱚ ᱵᱟᱹᱜᱤ ᱠᱟᱫᱟ᱾ ᱟᱨ ᱱᱤᱛᱚᱜ ᱡᱚᱠᱷᱚᱱ ᱥᱚᱨᱠᱟᱨ ᱥᱮᱫ ᱠᱷᱚᱱ ᱥᱚᱱᱢᱟᱱ ᱨᱟᱥᱤ ᱮᱢᱚᱜᱚᱜ ᱨᱮᱱᱟᱜ ᱠᱟᱛᱷᱟ ᱦᱩᱭ ᱠᱟᱱᱟ, ᱛᱚ ᱱᱤᱛᱚᱜ ᱱᱚᱝᱠᱟ ᱦᱩᱭ ᱠᱟᱱᱟ ᱡᱮ ᱟᱹᱛᱩ ᱟᱹᱛᱩ ᱨᱮ ᱡᱷᱚᱜᱽᱲᱟ ᱦᱟᱸᱜ ᱥᱤᱨᱡᱟᱹᱣ ᱠᱟᱱᱟ᱾ ᱪᱮᱫ ᱞᱮᱠᱟ ᱡᱷᱚᱜᱽᱲᱟ ᱥᱤᱨᱡᱟᱹᱣ ᱠᱟᱱᱟ ᱡᱮ ᱤᱧ ᱡᱚᱜᱽ ᱢᱟᱹᱡᱷᱤ ᱨᱮᱱᱟᱜ ᱵᱟᱹᱧ ᱠᱟᱹᱢᱤᱭᱮᱫ ᱛᱟᱦᱮᱱᱟ ᱦᱟᱸᱜ ᱩᱱᱟᱹᱜ ᱢᱚᱡᱽ ᱛᱮ, ᱢᱮᱱᱠᱷᱟᱱ ᱱᱤᱛᱚᱜ ᱥᱚᱱᱢᱟᱱ ᱨᱟᱥᱤ ᱮᱢᱚᱜ ᱠᱚ ᱢᱮᱱᱫᱟ, ᱛᱚ ᱤᱧ ᱚᱸᱰᱮᱧ ᱫᱟᱹᱲ ᱠᱷᱟᱫᱽᱞᱮᱜ ᱠᱟᱱᱟ ᱡᱮ ᱤᱧ ᱠᱟᱹᱱᱟᱹᱧ ᱡᱚᱜᱽ ᱢᱟᱹᱡᱷᱤ᱾ ᱟᱨ ᱚᱱᱠᱟᱜᱮ ᱟᱹᱰᱤ ᱟᱭᱢᱟ ᱟᱹᱛᱩ ᱰᱷᱚᱯᱚ ᱨᱮ ᱦᱟᱹᱴᱤᱧ ᱟᱠᱟᱱ ᱛᱟᱦᱮᱱᱟ ᱡᱮ ᱦᱟᱱᱟ ᱴᱚᱞᱟ ᱨᱮᱱᱟᱜ ᱫᱚ ᱦᱟᱹᱱᱤᱭ ᱠᱟᱹᱢᱤᱭᱟ, ᱱᱟᱣᱟ ᱴᱚᱞᱟ ᱨᱮᱱᱟᱜ ᱫᱚ ᱱᱟᱹᱭ ᱠᱟᱹᱢᱤᱭᱟ᱾ ᱢᱮᱱᱠᱷᱟᱱ ᱟᱹᱛᱩ ᱨᱮᱫᱚ ᱱᱤᱛ ᱫᱚ ᱢᱤᱫᱴᱮᱱ ᱡᱚᱜᱽ ᱢᱟᱹᱡᱷᱤ ᱜᱮ ᱦᱟᱸᱜ ᱥᱚᱱᱢᱟᱱ ᱨᱟᱥᱤ ᱠᱚ ᱮᱢᱟᱭ ᱠᱟᱱᱟ, ᱢᱤᱫᱴᱮᱱ ᱢᱟᱹᱡᱷᱤ ᱜᱮ ᱥᱚᱱᱢᱟᱱ ᱨᱟᱥᱤ ᱠᱚ ᱮᱢᱟᱭ ᱠᱟᱱᱟ, ᱢᱤᱫᱴᱮᱱ ᱯᱟᱨᱟᱱᱤᱠ ᱜᱮ ᱥᱚᱱᱢᱟᱱ ᱨᱟᱥᱤ ᱠᱚ ᱮᱢᱟᱭ ᱠᱟᱱᱟ᱾ ᱛᱚᱵᱮ ᱱᱤᱛ ᱪᱤᱠᱟᱹᱭᱮᱱᱟ, ᱰᱷᱩᱯᱩ ᱰᱷᱩᱯᱩ ᱨᱮ ᱡᱟᱦᱟᱸ ᱛᱤᱱᱟᱹᱜ ᱜᱮ ᱢᱟᱹᱡᱷᱤ ᱠᱚ ᱢᱮᱱᱟᱜ ᱠᱚᱣᱟ, ᱡᱟᱦᱟᱸ ᱛᱤᱱᱟᱹᱜ ᱜᱮ ᱯᱟᱨᱟᱱᱤᱠ ᱢᱮᱱᱟᱜ ᱠᱚᱣᱟ, ᱡᱚᱛᱚ ᱠᱚ ᱱᱤᱛ ᱠᱚ ᱞᱟᱹᱲᱦᱟᱹᱭ ᱠᱟᱱᱟ ᱡᱮ ᱤᱧ ᱧᱟᱢ ᱪᱮ, ᱦᱟᱹᱱᱤ ᱦᱚᱸᱭ ᱢᱮᱱᱫᱟ ᱤᱧ ᱧᱟᱢ ᱪᱮ᱾ ᱛᱚ ᱱᱚᱝᱠᱟ ᱠᱚ ᱞᱟᱹᱲᱦᱟᱹᱭ ᱠᱟᱱᱛᱮ ᱚᱱᱟ ᱯᱷᱚᱨᱢ ᱠᱚᱦᱚᱸ ᱵᱟᱠᱚ ᱯᱮᱨᱮᱡ ᱫᱟᱲᱮᱭᱟᱜ ᱠᱟᱱᱟ, ᱡᱟᱦᱟᱸ ᱧᱟᱢᱚᱜ ᱠᱟᱱ, ᱡᱟᱦᱟᱸ ᱥᱚᱱᱢᱟᱱ ᱨᱟᱥᱤ ᱧᱟᱢᱚᱜ ᱠᱟᱱᱟ ᱚᱱᱟ ᱨᱮᱱᱟᱜ, ᱟᱨ ᱚᱱᱟ ᱠᱷᱟᱹᱛᱤᱨ ᱛᱮ ᱟᱹᱰᱤ ᱜᱟᱱ ᱴᱷᱮᱱ ᱵᱟᱠᱚ ᱧᱟᱢ ᱮᱫᱟ᱾ ᱛᱚᱵᱮ ᱱᱩᱭ ᱡᱟᱦᱟᱸ ᱯᱮ ᱧᱮᱞᱮ ᱠᱟᱱᱟ, ᱱᱩᱭ ᱫᱚ ᱦᱟᱸᱜ ᱫᱷᱟᱱᱵᱟᱫᱽ ᱡᱮᱞᱟ ᱠᱷᱚᱱ ᱦᱮᱡ ᱟᱠᱟᱱᱟ᱾ ᱟᱨ ᱱᱚᱣᱟ ᱠᱚ ᱵᱟᱵᱚᱫ ᱛᱮᱜᱮ ᱟᱭᱟᱜ ᱵᱤᱪᱟᱹᱨ ᱫᱤᱥᱚᱢ ᱦᱚᱲ ᱥᱟᱢᱟᱝ ᱨᱮ ᱥᱚᱫᱚᱨ ᱞᱟᱹᱜᱤᱫ ᱱᱚᱰᱮ ᱦᱮᱡ ᱟᱠᱟᱱᱟ᱾ ᱡᱮ ᱱᱚᱣᱟ ᱡᱟᱦᱟᱸ ᱦᱩᱭᱩᱜ ᱠᱟᱱᱟ, ᱱᱚᱣᱟ ᱫᱚ ᱵᱟᱹᱲᱤᱡ ᱦᱩᱭᱩᱜ ᱠᱟᱱᱟ᱾ ᱱᱚᱝᱠᱟ ᱡᱩᱫᱤ ᱟᱵᱚ ᱟᱵᱚ ᱨᱮᱵᱚᱱ ᱡᱷᱚᱜᱽᱲᱟᱜᱼᱟ, ᱛᱚᱵᱮ ᱟᱵᱚ ᱥᱚᱨᱠᱟᱨ ᱥᱮᱫ ᱠᱷᱚᱱ ᱡᱟᱦᱟᱸ ᱥᱚᱱᱢᱟᱱ ᱨᱟᱥᱤ ᱧᱟᱢᱚᱜ ᱠᱟᱱᱟ, ᱚᱱᱟ ᱵᱟᱵᱚᱱ ᱦᱟᱛᱟᱣ ᱫᱟᱲᱮᱭᱟᱜᱼᱟ᱾ ᱛᱚ ᱯᱟᱹᱦᱤᱞ ᱫᱚ ᱱᱩᱭᱟᱜ ᱩᱯᱨᱩᱢ ᱵᱚ ᱦᱟᱛᱟᱣ ᱛᱟᱭᱟ, ᱚᱱᱟ ᱛᱟᱭᱚᱢ ᱱᱩᱭ ᱥᱮᱫ ᱠᱷᱚᱱ ᱡᱟᱦᱟᱸ ᱵᱤᱪᱟᱹᱨᱮ ᱮᱢᱟ, ᱚᱱᱟ ᱵᱚᱱ ᱟᱸᱡᱚᱢᱟ᱾ ᱛᱚ ᱢᱟᱥᱮ ᱵᱚᱭᱦᱟ, ᱟᱢᱟᱜ ᱯᱟᱹᱦᱤᱞ ᱫᱚ ᱩᱯᱨᱩᱢ ᱮᱢᱚᱜ ᱢᱮ᱾ ᱟᱪᱪᱷᱟ, ᱥᱟᱱᱟᱢ ᱠᱚ ᱤᱧ ᱯᱟᱦᱴᱟ ᱥᱮᱫ ᱠᱷᱚᱱ ᱡᱚᱦᱟᱨ᱾ ᱡᱮ ᱱᱚᱜᱼᱚᱭ ᱧᱩᱛᱩᱢ ᱫᱚ ᱦᱟᱸᱜ? ᱤᱧᱟᱹᱜ ᱧᱩᱛᱩᱢ ᱫᱚ ᱦᱩᱭᱩᱜ ᱠᱟᱱᱟ ᱵᱚᱫᱤᱱᱟᱛᱷ ᱵᱮᱥᱨᱟ᱾ ᱦᱮᱸ᱾ ᱟᱨ ᱟᱹᱛᱩ ᱫᱚ ᱦᱩᱭᱩᱜ ᱠᱟᱱᱟ ᱜᱳᱞᱢᱟᱨᱟ᱾ ᱟᱨ ᱯᱳᱥᱴ ᱫᱚ ᱯᱩᱠᱷᱩᱨᱤᱭᱟᱹ ᱠᱟᱱ ᱛᱟᱞᱮᱭᱟ᱾ ᱟᱨ ᱯᱩᱨᱤ ᱴᱩᱱᱰᱤ ᱯᱟᱨᱠᱷᱚᱸᱰ ᱠᱷᱚᱱ ᱦᱮᱡ ᱥᱮᱴᱮᱨ ᱦᱩᱭ ᱠᱟᱱᱟ᱾ ᱟᱨ ᱫᱷᱟᱱᱵᱟᱫᱽ ᱡᱮᱞᱟ? ᱫᱷᱟᱱᱵᱟᱫᱽ ᱡᱮᱞᱟ᱾ ᱛᱚ ᱟᱨ ᱡᱚᱜᱽ ᱢᱟᱹᱡᱷᱤ ᱠᱟᱹᱱᱟᱹᱧ᱾ ᱟᱫᱚ ᱚᱱᱟ ᱞᱮᱠᱟᱛᱮ ᱱᱤᱛᱚᱜ ᱟᱞᱮ ᱫᱷᱟᱱᱵᱟᱫᱽ ᱡᱮᱞᱟ ᱨᱮ ᱱᱚᱜᱼᱚᱭ ᱥᱚᱨᱠᱟᱨ ᱢᱤᱫᱴᱮᱱ ᱥᱠᱤᱢ ᱥᱮ ᱡᱳᱡᱚᱱᱟᱭ ᱟᱹᱜᱩ ᱟᱠᱟᱫᱼᱟ᱾ ᱱᱚᱣᱟ ᱨᱮ ᱟᱹᱰᱤ ᱵᱮᱥ ᱥᱠᱤᱢ, ᱟᱹᱰᱤ ᱢᱚᱡᱽ ᱡᱳᱡᱚᱱᱟᱭ ᱟᱹᱜᱩ ᱟᱠᱟᱫᱼᱟᱭ᱾ ᱟᱫᱚ ᱱᱚᱣᱟ ᱠᱚ ᱢᱮᱱ ᱥᱟᱱᱟᱭᱤᱧᱟᱹ, ᱱᱚᱝᱠᱟᱱᱟᱜ ᱥᱠᱤᱢ ᱨᱮ ᱡᱮᱭᱥᱮ ᱟᱵᱚ ᱞᱟᱵᱷ ᱦᱟᱛᱟᱣ ᱞᱟᱹᱜᱤᱫ ᱞᱟᱦᱟ ᱨᱮᱵᱚᱱ ᱛᱟᱦᱮᱱ ᱢᱟ᱾ ᱟᱨ ᱱᱤᱛᱚᱜ ᱧᱮᱞᱚᱜ ᱠᱟᱱᱟ, ᱡᱟᱦᱟᱸ ᱞᱮᱠᱟᱱᱟᱜ ᱥᱠᱤᱢ ᱜᱮ ᱦᱤᱡᱩᱜ ᱠᱟᱱ, ᱟᱵᱚ ᱱᱤᱛᱚᱜ ᱧᱮᱞᱚᱜ ᱠᱟᱱᱟ ᱟᱛᱳ ᱨᱮ ᱚᱱᱠᱟ ᱟᱵᱚ ᱦᱚᱲ ᱦᱚᱯᱚᱱ ᱞᱟᱹᱜᱤᱫ ᱛᱤᱧ ᱢᱮᱱᱟ, ᱚᱱᱠᱟ ᱟᱵᱚ ᱥᱤᱠᱠᱷᱤᱛ ᱵᱟᱹᱱᱩᱜ ᱵᱚᱱᱟ, ᱥᱮ ᱚᱱᱠᱟ ᱮᱠᱴᱤᱵᱷ ᱵᱟᱹᱱᱩᱜ ᱵᱚᱱᱟ᱾ ᱚᱱᱟ ᱠᱚ ᱤᱭᱟᱹᱛᱮ ᱟᱵᱚ ᱡᱟᱦᱟᱱᱟᱜ ᱥᱠᱤᱢ ᱥᱟᱹᱦᱤ ᱨᱩᱯ ᱨᱮ ᱵᱟᱵᱚᱱ ᱦᱟᱛᱟᱣ ᱫᱟᱲᱮᱭᱟᱜ ᱠᱟᱱᱟ᱾ ᱚᱱᱟ ᱤᱭᱟᱹᱛᱤᱧ ᱤᱧ ᱥᱮᱫ ᱠᱷᱚᱱ ᱟᱨᱫᱟᱥ ᱡᱮ ᱱᱤᱛᱚᱜ ᱱᱚᱜᱼᱚᱭ ᱢᱟᱹᱡᱷᱤ ᱯᱟᱨᱟᱱᱤᱠ, ᱡᱚᱜᱽ ᱢᱟᱹᱡᱷᱤ, ᱜᱚᱰᱮᱛ ᱠᱚ ᱡᱟᱦᱟᱸ ᱛᱤᱱᱟᱹᱜ ᱜᱮ ᱞᱟᱥᱮᱨ ᱦᱟᱛᱟᱝ ᱠᱚ ᱥᱚᱱᱢᱟᱱ ᱨᱟᱥᱤ ᱮᱢᱚᱜ ᱠᱟᱱᱟᱭ, ᱱᱚᱣᱟ ᱠᱚ ᱵᱮᱥ ᱛᱮᱵᱚᱱ ᱯᱷᱚᱨᱚᱢ ᱯᱮᱨᱮᱡ ᱠᱟᱛᱮ ᱵᱚᱱ ᱞᱟᱵᱷ ᱵᱚᱱ ᱱᱤᱭᱟᱹ ᱨᱮᱱᱟᱜ ᱵᱚᱱ ᱦᱟᱛᱟᱣ ᱢᱟ᱾ ᱟᱨ ᱡᱮ ᱱᱤᱛᱚᱜ ᱧᱮᱞᱚᱜ ᱠᱟᱱᱟ, ᱡᱟᱦᱟᱸ ᱛᱤᱱᱟᱹᱜ ᱜᱮ ᱯᱩᱨᱤᱴᱩᱸᱰᱤ ᱯᱨᱚᱠᱷᱚᱸᱰ ᱨᱮᱱ ᱱᱚᱴᱤ ᱯᱚᱧᱪᱟᱭᱮᱛ ᱢᱮᱱᱟᱜᱼᱟ, ᱱᱚᱴᱤ ᱯᱚᱧᱪᱟᱭᱮᱛ ᱨᱮ ᱟᱵᱚ ᱟᱹᱫᱤᱵᱟᱹᱥᱤ ᱦᱚᱲ ᱟᱹᱛᱩ 92ᱴᱤ ᱢᱮᱱᱟᱜᱼᱟ᱾ ᱟᱫᱚ ᱱᱚᱣᱟ ᱤᱧ ᱥᱮᱫ ᱠᱷᱚᱱ ᱱᱮᱦᱚᱨ ᱢᱮᱱᱟᱜᱼᱟ ᱡᱮ ᱱᱤᱛᱚᱜ ᱡᱟ ᱯᱩᱨᱤᱴᱩᱸᱰᱤ ᱯᱨᱚᱠᱷᱚᱸᱰ ᱨᱮ ᱱᱚᱣᱟ ᱡᱤᱞᱟ ᱠᱟᱞᱭᱟᱱ ᱵᱤᱵᱷᱟᱜᱽ ᱠᱷᱚᱱ ᱱᱚᱣᱟ ᱯᱩᱨᱤᱴᱩᱸᱰᱤ ᱯᱨᱚᱠᱷᱚᱸᱰ ᱚᱧᱪᱚᱞ ᱚᱫᱷᱤᱠᱟᱨᱤ ᱭᱟ ᱯᱨᱚᱠᱷᱚᱸᱰ ᱵᱤᱠᱟᱥ ᱯᱚᱫᱟᱫᱷᱤᱠᱟᱨᱤ ᱡᱟᱦᱟᱸ ᱱᱤᱭᱟᱹ ᱪᱤᱴᱷᱤ ᱪᱷᱟᱯᱟᱣ ᱠᱟᱣᱫᱮ, ᱱᱚᱣᱟ ᱨᱮ ᱩᱱᱠᱤᱱ 3 ᱫᱤᱱ ᱨᱮᱱᱟᱜ ᱥᱚᱢᱚᱭ ᱠᱤᱱ ᱮᱢ ᱠᱟᱱᱟ᱾ 3 ᱫᱤᱱ ᱵᱷᱤᱛᱤᱨ ᱨᱮ ᱡᱮᱭᱥᱮᱱ ᱟᱹᱰᱤ ᱡᱚᱞᱫᱤ ᱢᱟᱪᱷᱟᱛᱮ ᱯᱷᱚᱨᱚᱢ ᱯᱮᱨᱮᱡ ᱠᱟᱛᱮ ᱡᱟᱢᱟ ᱞᱟᱹᱜᱤᱫ ᱛᱮ, ᱱᱚᱣᱟᱛᱮ ᱡᱮᱭᱥᱮᱱ ᱟᱛᱳ ᱨᱮ ᱢᱤᱫᱴᱮᱱ ᱜᱟᱞᱢᱟᱨᱟᱣ ᱠᱟᱛᱮ ᱟᱹᱰᱤ ᱵᱮᱥ ᱛᱮ ᱯᱮᱨᱮᱡ ᱴᱷᱤᱠ ᱠᱟᱛᱮ ᱵᱚᱱ ᱡᱚᱞᱫᱤ ᱥᱮ ᱡᱚᱞᱫᱤ ᱢᱟᱪᱷᱟ ᱛᱮᱵᱚᱱ ᱡᱟᱢᱟᱭᱮᱫ ᱠᱟᱱᱟ᱾ ᱟᱪᱪᱷᱟ, ᱢᱟᱱᱮ ᱱᱚᱣᱟ, ᱢᱟᱱᱮ ᱡᱤᱞᱟ ᱠᱟᱞᱭᱟᱱ ᱯᱚᱫᱟᱫᱷᱤᱠᱟᱨᱤ ᱥᱮᱫ ᱠᱷᱚᱱ ᱢᱟᱱᱮ ᱞᱮᱴᱟᱨ ᱦᱮᱡ ᱟᱠᱟᱱᱟ ᱚᱧᱪᱚᱞ ᱚᱫᱷᱤᱠᱟᱨᱤ ᱟᱨ ᱯᱨᱚᱠᱷᱚᱸᱰ ᱵᱤᱠᱟᱥ ᱯᱚᱫᱟᱫᱷᱤᱠᱟᱨᱤ ᱴᱷᱮᱱ, ᱦᱮᱸ, ᱦᱮᱸ᱾ ᱡᱮ ᱩᱥᱟᱹᱨᱟ ᱛᱮ ᱟᱵᱮᱱ ᱡᱟᱦᱟᱸᱭ ᱢᱟᱹᱡᱷᱤ, ᱯᱟᱨᱟᱱᱤᱠ, ᱱᱟᱭᱠᱮ, ᱜᱚᱰᱮᱛ ᱠᱟᱱᱟ ᱠᱚ, ᱩᱱᱠᱩ ᱯᱷᱚᱨᱢ ᱯᱮᱨᱮᱡ ᱦᱚᱪᱚ ᱠᱚᱵᱮᱱ᱾ ᱦᱮᱸ, ᱦᱮᱸ᱾ ᱟᱨ ᱯᱷᱚᱨᱢ ᱯᱮᱨᱮᱡ ᱠᱟᱛᱮ ᱩᱱᱠᱤᱱ ᱟᱨᱦᱚᱸ ᱠᱤᱱ ᱡᱟᱢᱟᱭᱟ ᱡᱮᱞᱟ ᱠᱟᱞᱭᱟᱱ ᱯᱚᱫᱟᱫᱷᱤᱠᱟᱨᱤ᱾ ᱡᱮᱞᱟ ᱠᱟᱞᱭᱟᱱ ᱯᱚᱫᱟᱫᱷᱤᱠᱟᱨᱤ᱾ ᱟᱫᱚ ᱯᱟᱹᱦᱤᱞ ᱟᱪᱪᱷᱟ ᱱᱚᱣᱟ ᱱᱟᱥᱮᱭᱟᱜ ᱞᱟᱝ ᱜᱟᱞᱢᱟᱨᱟᱣ ᱞᱟᱹᱜᱤᱫ ᱡᱮ ᱱᱤᱛᱚᱜ ᱡᱟᱦᱟᱸᱭ ᱱᱚᱣᱟ ᱡᱩᱫᱤ ᱯᱷᱚᱨᱢ ᱯᱮᱨᱮᱡ ᱠᱟᱛᱮ ᱠᱚ ᱡᱟᱢᱟ ᱞᱮᱠᱷᱟᱡ ᱛᱤᱱᱟᱹᱜ ᱠᱟᱛᱮ ᱯᱩᱭᱥᱟᱹ ᱠᱚ ᱧᱟᱢᱟ ᱩᱱᱠᱩ? ᱱᱚᱣᱟ ᱨᱮᱫᱚ ᱯᱟᱹᱦᱤᱞ ᱫᱚ ᱡᱟᱦᱟᱸ ᱜᱨᱟᱢ ᱯᱨᱚᱫᱷᱟᱱ ᱡᱮ ᱢᱟᱹᱡᱷᱤ ᱦᱟᱲᱟᱢ ᱠᱟᱱ ᱛᱟᱵᱚᱱᱟᱭ ᱟᱵᱚᱨᱮᱱ, ᱩᱱᱤ ᱫᱚ ᱢᱤᱫᱴᱮᱱ ᱴᱩ ᱦᱩᱭᱞᱟᱨ, ᱢᱟᱱᱮ ᱢᱤᱫᱴᱮᱱ ᱦᱤᱡᱩᱜ ᱪᱟᱞᱟᱜ ᱞᱟᱹᱜᱤᱫ ᱛᱮ ᱢᱤᱫᱴᱮᱡ ᱵᱟᱭᱤᱠ ᱮᱢᱟᱭ ᱠᱟᱱᱟ, ᱢᱚᱴᱚᱨ ᱥᱟᱭᱠᱮᱞ᱾ Motor cycle. ᱟᱨ ᱡᱟ ᱱᱩᱠᱩ ᱡᱚᱜᱽ ᱢᱟᱹᱡᱷᱤ ᱦᱩᱭᱱᱟ, ᱜᱚᱰᱮᱛ ᱦᱩᱭᱱᱟ, ᱯᱟᱨᱜᱟᱱᱤᱠ ᱦᱩᱭᱱᱟ, ᱩᱱᱠᱩ ᱠᱚ ᱞᱟᱥᱮᱨ ᱦᱟᱛᱟᱝ ᱠᱚᱫᱚ ᱩᱱᱠᱩ ᱠᱚᱫᱚ ᱥᱚᱢᱢᱟᱱ ᱨᱟᱥᱤ ᱩᱱᱠᱩ 3000 ᱠᱟᱛᱮ ᱮᱢᱟ ᱠᱚ ᱠᱟᱱᱟ᱾ ᱟᱪᱪᱷᱟ᱾ ᱢᱟᱹᱦᱱᱟᱹ᱾ ᱦᱮᱸ᱾ ᱟᱫᱚ ᱟᱨ ᱡᱟᱦᱟᱸᱭ ᱢᱟᱹᱡᱷᱤ ᱦᱟᱲᱟᱢ ᱠᱟᱱᱟᱭ, ᱢᱟᱹᱡᱷᱤ ᱦᱟᱲᱟᱢ ᱦᱚᱸ 3000 ᱫᱚ ᱚᱱᱟ ᱫᱚ ᱛᱟᱦᱮᱱ ᱛᱟᱭ ᱜᱮᱭᱟ? ᱚᱱᱟ ᱫᱚ ᱛᱟᱦᱮᱱ ᱛᱟᱭ ᱜᱮᱭᱟ᱾ ᱟᱪᱪᱷᱟ, ᱦᱮᱸ᱾ ᱚᱱᱟ ᱮᱠᱥᱴᱨᱟ ᱜᱟᱹᱰᱤ ᱫᱚ ᱡᱟᱦᱟᱸ ᱥᱮᱫ ᱡᱟᱦᱟᱸ ᱞᱮᱠᱟ ᱠᱮᱥ ᱢᱟᱢᱞᱟ ᱦᱩᱭᱱᱟ ᱭᱟ ᱵᱤᱪᱟᱹᱨ ᱠᱚ ᱦᱩᱭᱱᱟ, ᱟᱪᱟᱨ ᱵᱤᱪᱟᱹᱨ ᱠᱚ, ᱦᱮᱸ, ᱦᱮᱸ᱾ ᱛᱚ ᱚᱱᱟ ᱜᱟᱹᱰᱤ ᱛᱮ ᱦᱤᱡᱩᱜ ᱪᱟᱞᱟᱜ ᱫᱟᱲᱮᱭᱟᱜᱼᱟ᱾ ᱟᱪᱪᱷᱟ, ᱟᱪᱪᱷᱟ᱾ ᱚᱱᱟ ᱠᱷᱟᱹᱛᱤᱨ ᱛᱮ ᱢᱟᱹᱡᱷᱤ ᱦᱟᱲᱟᱢ ᱞᱟᱹᱜᱤᱫ ᱫᱚ ᱚᱱᱟ ᱢᱤᱫᱴᱮᱱ ᱢᱚᱴᱚᱨ ᱥᱟᱭᱠᱮᱞ ᱜᱟᱹᱰᱤ ᱢᱮᱱᱟᱜᱼᱟ᱾ ᱟᱪᱪᱷᱟ ᱜᱚᱢᱠᱮ, ᱡᱟᱦᱟᱸ ᱯᱩᱨᱤᱴᱩᱱᱰᱤ ᱯᱨᱚᱠᱷᱚᱸᱰ ᱨᱮ ᱱᱤᱛᱚᱜ ᱡᱩᱫᱤ ᱠᱚ ᱡᱟᱢᱟ ᱞᱮᱠᱷᱟᱡ ᱩᱥᱟᱹᱨᱟ ᱛᱮ, ᱱᱤᱛᱚᱜ ᱛᱤᱱᱟᱹᱜ ᱫᱤᱱ ᱥᱚᱢᱚᱭ ᱢᱮᱱᱟᱜᱼᱟ? ᱯᱷᱚᱨᱚᱢ ᱯᱮᱨᱮᱡ ᱡᱟᱢᱟ ᱞᱟᱹᱜᱤᱫ ᱛᱮ ᱚᱸᱰᱮ ᱯᱨᱚᱠᱷᱚᱸᱰ ᱵᱤᱠᱟᱥ ᱯᱚᱫᱟᱫᱷᱤᱠᱟᱨᱤ ᱢᱮᱱ ᱠᱟᱜᱼᱟ, 3 ᱫᱤᱱ ᱵᱷᱤᱛᱤᱨ ᱨᱮ ᱯᱷᱚᱨᱚᱢ ᱡᱟᱢᱟ ᱠᱟᱛᱮ, ᱯᱮᱨᱮᱡ ᱠᱟᱛᱮ ᱯᱮ ᱤᱧ ᱴᱷᱮᱱ ᱯᱮ ᱡᱟᱢᱟᱭᱟ᱾ ᱡᱟᱦᱟᱸ ᱛᱤᱱᱟᱹᱜ ᱡᱚᱞᱫᱤ ᱜᱮ ᱡᱟᱢᱟ, ᱩᱱᱟᱹᱜ ᱡᱚᱞᱫᱤ ᱜᱮ ᱤᱧ ᱱᱚᱰᱮ ᱠᱷᱚᱱ ᱤᱧ ᱡᱮᱞᱟᱧ ᱠᱩᱞᱟ᱾ ᱟᱨ ᱚᱸᱰᱮ ᱡᱟᱦᱟᱸ ᱛᱤᱱᱟᱹᱜ ᱡᱚᱞᱫᱤ ᱠᱚ ᱚᱸᱰᱮ ᱠᱚ ᱥᱤᱞᱮᱠᱴᱟ, ᱥᱤᱞᱮᱠᱴ ᱠᱟᱛᱮ ᱯᱷᱤᱨ ᱟᱯᱮ ᱥᱚᱢᱢᱟᱱ ᱨᱟᱥᱤ ᱧᱟᱢ ᱞᱟᱹᱜᱤᱫ ᱛᱮ ᱟᱯᱮ ᱵᱚᱦᱩᱛ ᱡᱚᱞᱫᱤ ᱦᱩᱭᱩᱜ ᱛᱟᱯᱮᱭᱟ᱾ ᱟᱨ ᱡᱩᱫᱤ 3 ᱫᱤᱱ ᱠᱷᱚᱱ ᱦᱟᱱᱛᱮ ᱡᱩᱫᱤ ᱞᱮᱴ ᱮᱱᱟ, ᱛᱚ ᱚᱱᱛᱮ ᱫᱚ ᱦᱟᱸᱜ ᱟᱨᱦᱚᱸ ᱵᱟᱭ ᱦᱟᱛᱟᱣᱟ? ᱚᱱᱛᱮ ᱫᱚ ᱦᱟᱸᱜ ᱯᱷᱮᱨ ᱱᱤᱛᱚᱜ ᱵᱟᱲᱟᱭ ᱜᱮᱭᱟᱵᱚᱱ ᱱᱚᱣᱟ ᱟᱵᱚ ᱡᱷᱟᱲᱠᱷᱚᱸᱰ ᱫᱤᱥᱚᱢ ᱨᱮ ᱱᱚᱜᱼᱚᱭ ᱵᱷᱳᱴ ᱦᱮᱡ ᱥᱮᱴᱮᱨᱚᱜ ᱠᱟᱱᱟ᱾ ᱟᱪᱪᱷᱟ᱾ ᱚᱱᱟ ᱤᱭᱟᱹᱛᱮ ᱦᱟᱸᱜ ᱠᱤᱪᱷᱩ ᱦᱟᱸᱜ ᱟᱵᱚ ᱠᱚᱨᱮᱱ ᱱᱩᱠᱩ ᱯᱚᱫᱟᱫᱷᱤᱠᱟᱨᱤ ᱠᱚ, ᱩᱱᱠᱩ ᱠᱚ ᱵᱤᱡᱤ ᱜᱮᱠᱚ ᱛᱟᱦᱮᱱᱟ᱾ ᱟᱪᱪᱷᱟ᱾ ᱚᱱᱟ ᱠᱷᱟᱹᱛᱤᱨ ᱛᱮ ᱡᱳᱨᱥᱳᱨᱮ ᱞᱟᱜᱟᱣ ᱠᱟᱱᱟ᱾ ᱟᱨ ᱱᱤᱭᱟᱹ ᱥᱟᱶ ᱥᱟᱶᱛᱮ ᱞᱤᱧ ᱢᱮᱱᱟ, ᱡᱮᱭᱥᱮ ᱠᱤ ᱱᱤᱭᱟᱹ ᱡᱚᱞᱫᱤ ᱦᱩᱭ ᱦᱚᱪᱚ ᱞᱟᱹᱜᱤᱫ ᱛᱮ ᱟᱵᱚᱨᱮᱱ ᱡᱟᱦᱟᱸ ᱛᱤᱱᱟᱹᱜ ᱜᱮ ᱱᱮᱛᱟ ᱠᱚ ᱢᱮᱱᱟᱜ ᱠᱚ ᱛᱟᱵᱚᱱᱟ, ᱩᱱᱠᱩ ᱦᱚᱸ ᱱᱤᱭᱟᱹ ᱨᱮ ᱵᱚᱦᱩᱛ ᱡᱳᱨᱥᱳᱨ ᱞᱟᱜᱟ ᱦᱚᱣᱟ ᱢᱮᱱᱟᱜ ᱠᱚᱣᱟ᱾ ᱦᱮᱸ, ᱚᱱᱟ ᱤᱭᱟᱹᱛᱮ ᱦᱮᱸ, ᱡᱮᱭᱥᱮ ᱵᱮᱱ ᱵᱟᱲᱟᱭ ᱜᱮᱭᱟ ᱵᱚᱞᱮ ᱤᱞᱮᱠᱥᱚᱱ ᱠᱷᱚᱱ ᱞᱟᱦᱟ ᱨᱮᱫᱚ, ᱤᱞᱮᱠᱥᱚᱱ ᱠᱷᱚᱱ ᱞᱟᱦᱟᱨᱮ ᱡᱟᱦᱟᱱᱟᱜ ᱜᱮ ᱡᱩᱫᱤ ᱢᱮᱛᱟ ᱠᱚ ᱠᱷᱟᱡ ᱩᱥᱟᱹᱨᱟ ᱠᱚ ᱠᱟᱹᱢᱤᱭᱟ, ᱪᱮᱫᱟᱜ ᱥᱮ ᱩᱱᱠᱩᱣᱟᱜ ᱦᱚᱸ ᱱᱚᱣᱟ ᱛᱟᱦᱮᱱᱟ ᱡᱮ ᱡᱩᱫᱤ ᱦᱟᱸᱜ ᱵᱟᱹᱧ ᱠᱟᱹᱢᱤ ᱠᱟᱛᱟ ᱠᱚᱣᱟ, ᱛᱚᱵᱮ ᱤᱞᱮᱠᱥᱚᱱ ᱨᱮ ᱵᱷᱳᱴ ᱦᱟᱸᱜ ᱵᱟᱹᱧ ᱧᱟᱢᱟ ᱟᱨ ᱵᱟᱹᱧ ᱡᱤᱛᱟᱹᱜᱼᱟ᱾ ᱛᱚ ᱚᱱᱟ ᱤᱭᱟᱹᱛᱮ ᱱᱤᱛᱚᱜ ᱫᱚ ᱩᱱᱠᱩ ᱪᱮᱛᱟᱱ ᱦᱚᱸ ᱯᱨᱮᱥᱟᱨ ᱢᱮᱱᱟᱜᱼᱟ᱾ ᱦᱮᱸ᱾ ᱩᱱᱠᱩ ᱡᱩᱫᱤ ᱡᱟᱦᱟᱱᱟᱜ ᱱᱤᱛ ᱵᱚᱱ ᱢᱮᱛᱟ ᱠᱚᱣᱟ, ᱛᱚ ᱩᱥᱟᱹᱨᱟ ᱜᱮᱠᱚ ᱠᱟᱹᱢᱤᱭᱟ᱾ ᱛᱚ ᱚᱱᱟ ᱤᱭᱟᱹᱛᱮ ᱱᱩᱭ ᱡᱮᱭᱥᱮ ᱜᱚᱢᱠᱮᱭ ᱢᱮᱱ ᱠᱮᱜᱼᱟ ᱡᱮ 3 ᱫᱤᱱ ᱵᱷᱤᱛᱨᱤ ᱛᱮ ᱵᱤᱰᱤᱳᱭ ᱢᱮᱱ ᱠᱟᱜᱼᱟ ᱡᱮ ᱡᱟᱢᱟᱭ ᱯᱮ, 3 ᱫᱤᱱ ᱵᱷᱤᱛᱨᱤ ᱛᱮᱯᱮ ᱡᱟᱢᱟ ᱞᱮᱠᱷᱟᱱ ᱱᱚᱣᱟ ᱥᱩᱨ ᱫᱤᱱ ᱨᱮᱜᱮ ᱦᱟᱸᱜ ᱚᱱᱟ ᱡᱟᱦᱟᱸ ᱥᱚᱱᱢᱟᱱ ᱨᱟᱥᱤ ᱠᱟᱱᱟ ᱟᱨ ᱡᱟᱦᱟᱸ ᱢᱚᱴᱚᱨ ᱥᱟᱭᱠᱮᱞ ᱠᱟᱱᱟ ᱢᱟᱹᱡᱷᱤ ᱞᱟᱹᱜᱤᱫ, ᱚᱱᱟ ᱧᱟᱢᱚᱜᱼᱟ᱾ ᱱᱤᱭᱟᱹ ᱜᱮᱥᱮ? ᱦᱮᱸ, ᱱᱤᱭᱟᱹ ᱜᱮ᱾ ᱦᱮᱸ᱾ ᱟᱫᱚ ᱜᱚᱢᱠᱮ, ᱠᱩᱠᱞᱤ ᱫᱚ ᱱᱚᱣᱟ ᱜᱮ ᱟᱢ ᱴᱷᱮᱱ ᱫᱚ, ᱱᱤᱛᱚᱜ ᱢᱮᱱᱮᱫᱼᱟ 3 ᱫᱤᱱ ᱵᱷᱤᱛᱨᱤ ᱛᱮ ᱯᱨᱚᱠᱷᱚᱸᱰ ᱵᱤᱠᱟᱥ ᱯᱚᱫᱟᱫᱷᱤᱠᱟᱨᱤ ᱢᱮᱱ ᱠᱟᱜᱼᱟ ᱡᱮ ᱯᱷᱚᱨᱢ ᱡᱟᱢᱟᱭ ᱯᱮ, ᱢᱮᱱᱠᱷᱟᱱ ᱱᱤᱛᱚᱜ ᱢᱟ ᱟᱵᱚ ᱟᱵᱚ ᱛᱟᱞᱟ ᱨᱮᱜᱮ ᱵᱚ ᱛᱟᱯᱟᱢ ᱠᱟᱱ, ᱡᱮ ᱦᱟᱱᱟ ᱰᱷᱚᱯᱚ ᱢᱟᱹᱡᱷᱤ ᱟᱨ ᱢᱮᱱ ᱢᱟᱹᱡᱷᱤ ᱡᱟᱦᱟᱸ ᱠᱟᱱᱟ ᱠᱤᱱ, ᱩᱱᱠᱤᱱ ᱛᱟᱞᱟ ᱨᱮᱠᱤᱱ ᱛᱟᱯᱟᱢ ᱠᱟᱱᱟ, ᱥᱮ ᱡᱚᱜᱽ ᱢᱟᱹᱡᱷᱤ ᱞᱟᱹᱜᱤᱫ ᱛᱮᱦᱚᱸ ᱠᱚ ᱛᱟᱯᱟᱢ ᱠᱟᱱᱟ᱾ ᱛᱚ ᱱᱚᱣᱟ ᱫᱚ ᱟᱵᱚ ᱥᱚᱞᱤᱭᱩᱥᱚᱱ ᱪᱮᱫ ᱞᱮᱠᱟ ᱠᱟᱛᱮ ᱵᱚ ᱩᱰᱩᱠ ᱫᱟᱲᱮᱭᱟᱜᱼᱟ ᱱᱤᱛᱚᱜ? ᱡᱮᱭᱥᱮ ᱡᱟᱦᱟᱸ ᱠᱚ ᱟᱛᱳ ᱨᱮ ᱡᱩᱫᱤ ᱠᱚ ᱛᱟᱯᱟᱢ ᱠᱟᱱᱟ, ᱛᱚ ᱛᱟᱯᱟᱢ ᱠᱷᱟᱡ ᱠᱚᱢᱟ ᱯᱷᱚᱨᱚᱢ ᱢᱟ ᱵᱟᱠᱚ ᱯᱮᱨᱮᱡ ᱫᱟᱲᱮᱭᱟᱜ, 3 ᱫᱤᱱ ᱫᱷᱟᱹᱵᱤᱡ ᱢᱟ ᱩᱱᱠᱩ ᱛᱟᱯᱟᱢ ᱛᱮᱜᱮ ᱠᱚ ᱛᱟᱦᱮᱱ, ᱦᱳᱭ᱾ ᱡᱷᱚᱜᱽᱲᱟᱜ ᱛᱮᱜᱮ ᱠᱚ ᱛᱟᱦᱮᱱ᱾ ᱦᱳᱭ᱾ ᱛᱚ ᱯᱷᱚᱨᱚᱢ ᱪᱤᱠᱟ ᱠᱟᱛᱮ ᱠᱚ ᱯᱮᱨᱮᱡ ᱨᱮ ᱱᱤᱛᱚᱜ ᱩᱥᱟᱹᱨᱟ ᱚᱱᱟ ᱯᱚᱭᱥᱟ ᱠᱚ ᱧᱟᱢᱟ? ᱟᱨ ᱯᱷᱚᱨᱚᱢ ᱵᱟᱠᱚ ᱯᱮᱨᱮᱡ ᱞᱮᱠᱷᱟᱡ ᱫᱚ ᱯᱩᱭᱥᱟᱹ ᱫᱚ ᱵᱟᱠᱚ ᱧᱟᱢᱟ᱾ ᱟᱨ ᱱᱚᱝᱠᱟ ᱫᱚ ᱵᱟᱝ ᱠᱟᱱᱟ ᱡᱮ ᱢᱤᱫ ᱟᱛᱳ ᱨᱮ ᱵᱟᱨᱭᱟ ᱡᱩᱫᱤ ᱯᱟᱨᱟᱱᱤᱠ ᱞᱟᱹᱜᱤᱫ ᱠᱤᱱ ᱯᱮᱨᱮᱡ ᱠᱮᱫᱟ, ᱛᱚ ᱵᱟᱨᱭᱟ ᱦᱚᱲ ᱛᱚ ᱵᱟᱹᱠᱤᱱ ᱧᱟᱢᱟ᱾ ᱵᱟ᱾ ᱟᱨ ᱵᱟᱨᱭᱟ ᱢᱟᱹᱡᱷᱤ ᱞᱟᱹᱜᱤᱫ ᱠᱤᱱ ᱯᱮᱨᱮᱡ ᱠᱮᱫᱟ, ᱵᱟᱨᱭᱟ ᱢᱟᱹᱡᱷᱤ ᱫᱚ ᱵᱟᱹᱠᱤᱱ ᱮᱢᱟ᱾ ᱵᱟ᱾ ᱟᱨ ᱡᱩᱫᱤ ᱵᱟᱨᱭᱟ ᱡᱩᱫᱤ ᱢᱟᱹᱡᱷᱤ ᱞᱟᱹᱜᱤᱫ ᱛᱮᱠᱤᱱ ᱯᱮᱨᱮᱡ ᱠᱮᱫᱟ ᱯᱷᱚᱨᱢ ᱟᱨ ᱠᱤᱱ ᱡᱟᱢᱟ ᱠᱮᱫᱟ, ᱛᱚᱵᱮ ᱠᱷᱟᱱ ᱫᱚ ᱚᱱᱟ ᱯᱷᱚᱨᱢ ᱢᱟ ᱨᱤᱡᱮᱠᱴᱚᱜ ᱛᱟᱹᱠᱤᱱᱟ᱾ ᱦᱮᱸ, ᱨᱤᱡᱮᱠᱴ᱾ ᱛᱟᱦᱞᱮ ᱚᱠᱚᱭ ᱜᱮ ᱵᱟᱠᱚ ᱧᱟᱢᱟ ᱚᱱᱟ ᱟᱛᱳ ᱨᱮᱫᱚ᱾ ᱵᱟ᱾ ᱛᱚ ᱱᱚᱣᱟ ᱨᱮᱱᱟᱜ ᱥᱚᱞᱤᱭᱩᱥᱚᱱ ᱪᱮᱫ ᱞᱮᱠᱟ ᱢᱮᱱᱟᱜᱼᱟ, ᱥᱮ ᱪᱮᱫ ᱞᱮᱠᱟ ᱚᱱᱟ ᱵᱚᱱ ᱱᱤᱨᱱᱚᱭ ᱫᱟᱲᱮᱭᱟᱜᱼᱟ? ᱟᱫᱚ ᱱᱚᱣᱟ ᱟᱹᱰᱤ ᱵᱮᱥ ᱠᱟᱛᱷᱟ ᱵᱮᱱ ᱠᱩᱠᱞᱤ ᱠᱮᱫ ᱞᱤᱧᱟᱹ᱾ ᱱᱚᱣᱟ ᱫᱚ ᱢᱤᱫ ᱦᱤᱥᱟᱹᱵ ᱛᱮᱞᱤᱧ ᱢᱮᱱᱟ, ᱡᱮᱥᱮ ᱱᱚᱝᱠᱟᱱᱟᱜ ᱡᱷᱚᱜᱽᱲᱟ ᱱᱤᱭᱟᱹ ᱛᱟᱯᱟᱢ ᱫᱚ ᱟᱵᱚ ᱟᱛᱳ ᱨᱮᱜᱮ ᱱᱤᱭᱟᱹ ᱠᱚᱫᱚ ᱥᱩᱡᱽ ᱵᱩᱡᱽ ᱵᱩᱡᱷᱟᱹᱣ ᱦᱩᱭᱩᱜ ᱛᱟᱵᱚᱱᱟ᱾ ᱜᱟᱞᱢᱟᱨᱟᱣ ᱟᱛᱳ ᱨᱮ ᱦᱚᱦᱚ ᱡᱟᱨᱣᱟ ᱠᱟᱛᱮᱱ ᱡᱟᱦᱟᱸᱴᱟᱜ ᱜᱮ ᱵᱤᱪᱟᱹᱨ ᱠᱟᱛᱮ ᱥᱟᱞᱟ ᱜᱚᱴᱟᱭᱟ᱾ ᱟᱨ ᱚᱱᱠᱟ ᱥᱟᱞᱟ ᱜᱚᱴᱟ ᱠᱟᱛᱮ ᱯᱷᱚᱨᱚᱢ ᱯᱮᱨᱮᱡ ᱞᱟᱹᱜᱤᱫ ᱵᱚᱱ, ᱦᱮᱸ ᱢᱟ, ᱡᱟᱦᱟᱸ ᱞᱮᱠᱟ ᱜᱮᱵᱚᱱ ᱡᱷᱚᱜᱽᱲᱟᱭᱮᱱ, ᱵᱚᱞᱮ ᱡᱟᱦᱟᱸ ᱮᱱᱛᱮᱱ ᱞᱟᱦᱟ ᱮᱱᱟᱱ ᱥᱮᱫᱟᱭ ᱠᱷᱚᱱ ᱢᱮᱱᱟᱜ ᱠᱚᱣᱟ, ᱢᱟ ᱩᱱᱠᱩ ᱜᱮᱠᱚ ᱛᱟᱦᱮᱸ ᱦᱚᱪᱚᱜ᱾ ᱡᱟᱦᱟᱸ ᱛᱤᱱᱟᱹᱜ ᱜᱮ ᱯᱩᱨᱤᱴᱩᱸᱰᱤ ᱯᱨᱚᱠᱷᱚᱸᱰ ᱨᱮᱱ ᱱᱚᱴᱤ ᱯᱚᱧᱪᱟᱭᱮᱛ ᱨᱮ 90ᱴᱤ ᱦᱚᱲᱟᱜ ᱟᱹᱛᱩᱧ ᱧᱩᱢ ᱠᱮᱫ᱾ ᱛᱚ ᱤᱧᱟᱹᱜ ᱟᱨᱫᱟᱥ ᱥᱟᱱᱟᱢ ᱱᱤᱭᱟᱹ ᱵᱷᱤᱰᱤᱭᱳ ᱢᱟᱫᱽᱫᱷᱚᱢ ᱛᱮᱯᱮ ᱧᱮᱞᱮᱫ ᱛᱟᱵᱚᱱ ᱠᱷᱟᱡ, ᱱᱚᱝᱠᱟ ᱜᱮ ᱵᱩᱡᱷᱟᱹᱣ ᱫᱚᱨᱠᱟᱨ ᱦᱩᱭᱩᱜ ᱛᱟᱵᱚᱱᱟ᱾ ᱡᱮᱭᱥᱮ ᱚᱱᱠᱟ ᱮᱠᱡᱤᱛ ᱠᱟᱹᱢᱤ ᱫᱚ ᱡᱮᱭᱥᱮ ᱵᱟᱵᱚᱱ ᱚᱱᱠᱟ ᱫᱚᱵᱚᱱ ᱢᱚᱱᱮ ᱢᱟ᱾ ᱟᱨ ᱵᱟᱠᱷᱟᱱ ᱫᱚ ᱟᱵᱚᱨᱮ, ᱟᱵᱚ ᱦᱚᱲ ᱡᱟᱹᱛ ᱫᱚ ᱱᱚᱝᱠᱟ ᱢᱮᱱᱟᱜ ᱵᱚᱱᱟ, ᱟᱨ ᱵᱟᱝ ᱫᱚ ᱩᱱᱤᱭᱟᱜ ᱤᱧ ᱦᱩᱭ ᱦᱚᱪᱚ, ᱵᱟᱝ ᱫᱚ ᱤᱧᱟᱹᱜ ᱦᱩᱭᱩᱜ, ᱚᱱᱠᱟ ᱡᱮᱭᱥᱮ ᱵᱟᱵᱚᱱ ᱠᱟᱹᱢᱤ᱾ ᱱᱚᱜᱼᱚ ᱱᱚᱣᱟ ᱤᱭᱟᱹ ᱠᱷᱟᱹᱛᱤᱨ ᱛᱮᱜᱮ ᱵᱚᱞᱮ ᱟᱵᱚ ᱦᱚᱲ ᱦᱚᱯᱚᱱ ᱫᱚ ᱚᱠᱟᱴᱟᱜ ᱞᱟᱵᱷ ᱜᱮ ᱱᱤᱛᱚᱜ ᱦᱟᱹᱵᱤᱡ ᱛᱮ ᱵᱟᱵᱚᱱ ᱦᱟᱛᱟᱣ ᱫᱟᱲᱮᱭᱟᱜ ᱠᱟᱱᱟ᱾ ᱦᱮᱸ ᱥᱮ, ᱢᱟᱱᱮ, ᱢᱟᱱ ᱞᱮ ᱠᱤ, ᱱᱚᱰᱮ ᱠᱟᱛᱷᱟ ᱫᱚ ᱱᱚᱣᱟ ᱦᱩᱭᱩᱜ ᱠᱟᱱᱟ, ᱱᱤᱛᱚᱜ ᱡᱩᱫᱤ ᱟᱵᱚ ᱵᱚᱱ ᱡᱷᱚᱜᱽᱲᱟᱜ ᱛᱮᱜᱮ ᱵᱚᱱ ᱛᱟᱦᱮᱱᱟ, ᱥᱮ, ᱛᱚ ᱦᱟᱹᱱᱤ ᱦᱚᱸ ᱵᱟᱭ ᱧᱟᱢᱟ, ᱱᱩᱭ ᱦᱚᱸ ᱵᱟᱭ ᱧᱟᱢᱟ᱾ ᱛᱚ ᱢᱩᱪᱟᱹᱫ ᱨᱮ ᱱᱚᱣᱟ ᱡᱟᱦᱟᱸ ᱥᱚᱨᱠᱟᱨᱮ ᱟᱹᱜᱩ ᱟᱠᱟᱫᱟ ᱱᱚᱣᱟ ᱥᱚᱱᱢᱟᱱ ᱨᱟᱥᱤ ᱮᱢᱚᱜ ᱞᱟᱹᱜᱤᱫ ᱛᱮ, ᱛᱚ ᱱᱤᱛᱚᱜ ᱡᱩᱫᱤ ᱵᱟᱝ ᱮᱯᱞᱟᱭᱚᱜᱼᱟ, ᱱᱤᱛᱚᱜ ᱡᱮᱥᱮ ᱚᱸᱰᱮ ᱡᱮᱞᱟ ᱠᱟᱞᱭᱟᱱ ᱯᱚᱫᱟᱫᱷᱤᱠᱟᱨᱤ ᱥᱮᱫ ᱠᱷᱚᱱ ᱱᱤᱛᱚᱜ ᱯᱷᱚᱨᱢ ᱮ ᱠᱚᱭ ᱠᱟᱫᱟ, ᱟᱨ ᱱᱤᱛᱚᱜ ᱡᱩᱫᱤ ᱵᱟᱵᱚᱱ ᱯᱮᱨᱮᱡ ᱮᱫᱟ, ᱛᱚ ᱥᱚᱨᱠᱟᱨ ᱪᱮᱫ ᱮ ᱵᱩᱡᱟ? ᱱᱚᱰᱮ ᱫᱚ ᱵᱟᱹᱱᱩᱜ ᱠᱚᱣᱟ, ᱦᱚᱲ ᱟᱹᱛᱩ ᱫᱚ ᱵᱟᱹᱱᱩᱜᱼᱟ, ᱥᱮ ᱱᱩᱠᱩ ᱫᱚ ᱥᱚᱱᱢᱟᱱ ᱨᱟᱥᱤ ᱵᱟᱠᱚ ᱠᱷᱚᱡᱚᱜ ᱠᱟᱱᱟ᱾ ᱟᱨ ᱫᱚᱥᱟᱨ ᱠᱟᱛᱷᱟ ᱠᱟᱱᱟ, ᱡᱮᱥᱮ ᱩᱱᱠᱩ, ᱟᱵᱤᱱ ᱵᱮᱱ ᱢᱮᱱ ᱠᱮᱜᱼᱟ ᱡᱮ ᱡᱟᱦᱟᱸᱭ ᱡᱟᱦᱟᱸᱭ ᱥᱟᱹᱵᱤᱠ ᱠᱟᱱᱟ ᱠᱚ, ᱡᱟᱦᱟᱸᱭ ᱥᱮᱫᱟᱭ ᱠᱷᱚᱱ ᱢᱮᱱᱟᱜ ᱠᱚᱣᱟ, ᱩᱱᱠᱩ ᱜᱮᱵᱚᱱ ᱯᱮᱨᱮᱡ ᱦᱚᱪᱚ ᱟᱠᱚ ᱢᱟ, ᱦᱮᱸ ᱥᱮ ᱪᱮᱫ? ᱦᱮᱸ᱾ ᱟᱫᱚ ᱡᱟᱦᱟᱸᱭ ᱠᱚᱫᱚ ᱱᱚᱝᱠᱟ ᱦᱚᱸᱠᱚ ᱢᱮᱱ ᱫᱟᱲᱮᱭᱟᱜᱼᱟ ᱡᱮ ᱩᱱᱤ ᱫᱚ ᱵᱟᱭ ᱠᱟᱹᱢᱤᱭᱮᱫᱼᱟ ᱱᱮᱛᱟᱨ ᱫᱚ᱾ ᱛᱚ ᱦᱩᱭ ᱫᱟᱲᱮᱭᱟᱜᱼᱟ ᱵᱚᱭᱦᱟ ᱠᱚ, ᱩᱱᱤ ᱪᱮᱫᱟᱜ ᱵᱟᱭ ᱠᱟᱹᱢᱤᱭᱮᱫᱼᱟ, ᱪᱮᱫᱟᱜ ᱥᱮ ᱩᱱᱤ ᱥᱚᱱᱢᱟᱱ ᱨᱟᱥᱤ ᱵᱟᱭ ᱧᱟᱢᱮᱫᱼᱟ ᱥᱮ ᱡᱟᱦᱟᱱᱟᱜ ᱯᱩᱭᱥᱟᱹ ᱵᱟᱭ ᱧᱟᱢᱮᱫᱼᱟ, ᱛᱚ ᱩᱱᱤᱭᱟᱜ ᱦᱚᱸ ᱢᱚᱡᱽᱵᱩᱨᱤ ᱢᱮᱱᱟᱜᱼᱟ ᱞᱟᱡ ᱪᱟᱞᱟᱣ ᱞᱟᱹᱜᱤᱫ᱾ ᱟᱫᱚ ᱞᱟᱡ ᱮ ᱪᱟᱞᱟᱣᱮᱫ ᱠᱷᱟᱡ ᱚᱱᱟᱛᱮ ᱱᱚᱛᱮ ᱵᱟᱭ ᱠᱟᱹᱢᱤ ᱫᱟᱲᱮᱭᱟᱜ ᱠᱟᱱᱟ᱾ ᱟᱫᱚ ᱚᱱᱟ ᱤᱭᱟᱹᱛᱮ ᱱᱤᱛᱚᱜ ᱡᱩᱫᱤ ᱟᱵᱚ ᱡᱟᱦᱟᱸᱭ ᱞᱟᱦᱟ ᱠᱷᱚᱱ ᱠᱚ ᱠᱟᱹᱢᱤᱭᱮᱫ ᱛᱟᱵᱚᱱᱟ, ᱢᱟᱱ ᱞᱮ ᱠᱤ ᱟᱹᱛᱩ ᱨᱮ ᱢᱤᱫᱴᱮᱱ ᱜᱮᱛᱚ ᱡᱚᱜᱽ ᱢᱟᱺᱡᱷᱤ ᱫᱚᱭ ᱛᱟᱦᱮᱸ ᱠᱟᱱ ᱛᱟᱵᱚᱱᱟ ᱥᱮᱫᱟᱭ ᱫᱚ᱾ ᱢᱤᱫᱴᱮᱱ ᱜᱮ᱾ ᱱᱮᱛᱟᱨ ᱜᱮᱛᱚ ᱟᱵᱚ ᱵᱚᱱ ᱡᱩᱫᱟᱹᱣ ᱠᱟᱱᱟ᱾ ᱦᱮᱸ᱾ ᱟᱛᱳ ᱨᱮ ᱢᱤᱫᱴᱮᱱ ᱜᱮ ᱛᱟᱦᱮᱸ ᱠᱟᱱ ᱛᱟᱵᱚᱱᱟ ᱯᱟᱨᱟᱱᱤᱠ, ᱡᱟᱦᱟᱸᱭ ᱜᱮ ᱛᱟᱦᱮᱸ ᱠᱟᱱ ᱛᱟᱵᱚᱱᱟ, ᱚᱠᱟᱴᱟᱜ ᱠᱩᱞᱦᱤ ᱨᱮᱱ ᱪᱚ ᱢᱤᱫᱴᱮᱱ ᱛᱟᱦᱮᱸ ᱠᱟᱱ ᱛᱟᱵᱚᱱᱟ᱾ ᱢᱟᱹᱡᱷᱤ ᱦᱟᱲᱟᱢ ᱦᱚᱸ ᱚᱱᱠᱟ ᱜᱮ ᱛᱟᱦᱮᱸ ᱠᱟᱱ ᱛᱟᱵᱚᱱᱟ, ᱯᱟᱨᱟᱱᱤᱠ ᱦᱚᱸ ᱚᱱᱠᱟ ᱜᱮ ᱛᱟᱦᱮᱸ ᱠᱟᱱ ᱛᱟᱵᱚᱱᱟ, ᱱᱟᱭᱠᱮ ᱦᱚᱸ ᱚᱱᱠᱟ ᱜᱮ᱾ ᱱᱤᱛᱚᱜ ᱢᱟ ᱱᱟᱭᱠᱮ ᱢᱟ ᱟᱪᱪᱷᱟ ᱢᱤᱫᱴᱮᱱ ᱜᱮ ᱢᱮᱱᱟᱭ ᱛᱟᱵᱚᱱᱟ ᱡᱟᱹᱱᱤᱡ ᱴᱳᱴᱟᱞ ᱟᱛᱳ ᱨᱮᱜᱮ, ᱚᱱᱠᱟᱧ ᱵᱩᱡᱷᱟᱹᱣᱟ᱾ ᱱᱟᱭᱠᱮ ᱫᱚ ᱢᱤᱫᱴᱮᱱ ᱜᱮ᱾ ᱱᱟᱭᱠᱮ ᱫᱚ ᱢᱤᱫᱴᱮᱱ ᱜᱮ᱾ ᱦᱮᱸ, ᱢᱤᱫᱴᱷᱮᱱ ᱠᱷᱚᱡ ᱜᱮ ᱵᱚᱸᱜᱟ ᱵᱩᱨᱩ ᱦᱩᱭᱩᱜ ᱠᱟᱱᱟ, ᱵᱷᱟᱞᱮ ᱟᱵᱚ ᱮᱴᱟᱜ ᱴᱚᱞᱟ ᱨᱮᱱ ᱵᱟᱵᱚᱱ ᱪᱟᱞᱟᱜ ᱠᱟᱱ ᱨᱮᱦᱚᱸ, ᱢᱮᱱᱠᱷᱟᱱ ᱮᱸᱰᱮ ᱠᱷᱚᱡ ᱜᱮ ᱵᱚᱸᱜᱟ ᱵᱩᱨᱩ ᱦᱩᱭᱩᱜ ᱠᱟᱱᱟ, ᱚᱱᱟ ᱛᱮᱜᱮ ᱟᱛᱳ ᱥᱟᱱᱛᱤ ᱛᱟᱦᱮᱱ ᱠᱟᱱᱟ᱾ ᱟᱫᱚ ᱚᱱᱟ ᱤᱭᱟᱹᱛᱮ ᱩᱱᱠᱩ ᱠᱚ ᱱᱚᱣᱟ, ᱱᱩᱭ ᱜᱚᱢᱠᱮᱭᱟᱜ ᱢᱮᱱ ᱞᱮᱠᱟᱛᱮ, ᱥᱮ ᱤᱧ ᱦᱚᱸ ᱱᱚᱣᱟ ᱜᱤᱧ ᱢᱮᱱᱫᱟ ᱡᱮ ᱩᱱᱠᱩ ᱠᱚᱣᱟᱜ ᱜᱮᱵᱚᱱ ᱦᱩᱭ ᱦᱚᱪᱚᱣᱟᱜ ᱢᱟ᱾ ᱟᱨ ᱡᱩᱫᱤ ᱛᱟᱭᱚᱢ ᱛᱮ ᱡᱩᱫᱤ ᱵᱟᱠᱚ ᱠᱟᱹᱢᱤᱭᱟ, ᱛᱚ ᱩᱱᱠᱩ ᱵᱚᱱ ᱢᱮᱱ ᱫᱟᱲᱮᱭᱟᱠᱚᱣᱟ᱾ ᱪᱮᱫᱟᱜ ᱥᱮ ᱟᱢ ᱥᱚᱱᱢᱟᱱ ᱨᱟᱥᱤᱢ ᱦᱟᱛᱟᱣ ᱮᱫᱟ, ᱟᱨ ᱡᱩᱫᱤ ᱟᱢ ᱟᱹᱛᱩ ᱨᱮᱱᱟᱜ ᱡᱟᱦᱟᱸ ᱠᱟᱹᱢᱤ ᱠᱟᱱᱟ, ᱯᱟᱨᱟᱱᱤᱠ ᱵᱟᱵᱚᱫ ᱛᱮ ᱟᱢ ᱥᱚᱱᱢᱟᱱ ᱨᱟᱥᱤᱢ ᱦᱟᱛᱟᱣ ᱮᱫᱟ, ᱟᱨ ᱡᱩᱫᱤ ᱯᱟᱨᱟᱱᱤᱠ ᱨᱮᱱᱟᱜ ᱵᱟᱢ ᱠᱟᱹᱢᱤᱭᱮᱫᱟ, ᱛᱚ ᱛᱟᱭᱚᱢ ᱛᱮᱦᱚᱸ ᱟᱵᱚ ᱟᱯᱳᱪ ᱠᱟᱛᱮ ᱩᱱᱤ ᱵᱚᱱ ᱚᱪᱚᱜ ᱫᱟᱲᱮᱭᱟᱭᱟ᱾ ᱟᱨ ᱮᱴᱟᱜ ᱦᱚᱲ ᱚᱱᱟ ᱥᱚᱱᱢᱟᱱ ᱨᱟᱥᱤ ᱵᱚᱱ ᱮᱢ ᱦᱚᱪᱚ ᱫᱟᱲᱮᱭᱟᱠᱚᱣᱟ᱾ ᱦᱳᱭ᱾ ᱛᱚ ᱚᱱᱟ ᱞᱟᱹᱜᱤᱫ ᱫᱚ ᱡᱟᱦᱟᱱᱟᱜ ᱫᱚ ᱤᱭᱟᱹ ᱵᱟᱹᱱᱩᱜᱼᱟ᱾ ᱛᱚ ᱚᱱᱟ ᱤᱭᱟᱹᱛᱮ ᱡᱟᱦᱟᱸᱭᱟᱜ ᱵᱟᱝ ᱡᱟᱦᱟᱱᱟᱜ ᱟᱵᱚ ᱵᱚᱱ ᱦᱩᱭ ᱦᱚᱪᱚᱣᱟᱜ ᱢᱟ, ᱟᱨ ᱩᱱᱠᱩᱣᱟᱜ ᱜᱮᱵᱚᱱ ᱦᱩᱭ ᱦᱚᱪᱚᱣᱟᱜ ᱢᱟ ᱡᱟᱦᱟᱸᱭ ᱥᱮᱫᱟᱭ ᱠᱷᱚᱱ ᱠᱚ ᱠᱟᱹᱢᱤᱭᱮᱫᱼᱟ᱾ ᱟᱨ ᱵᱟᱝᱠᱷᱟᱱ ᱫᱚ ᱱᱩᱭ ᱜᱚᱢᱠᱮᱭ ᱢᱮᱱ ᱠᱮᱫ ᱞᱮᱠᱟ ᱟᱛᱳ ᱨᱮᱵᱚᱱ ᱜᱟᱞᱢᱟᱨᱟᱣ ᱵᱚᱱ ᱫᱚᱦᱚᱭ ᱢᱟ, ᱜᱟᱞᱢᱟᱨᱟᱣ ᱫᱚᱦᱚ ᱠᱟᱛᱮ ᱚᱸᱰᱮ ᱵᱚᱱ ᱜᱚᱴᱟᱭ ᱢᱟ, ᱡᱚᱛᱚ ᱴᱚᱞᱟ ᱨᱮᱱ ᱵᱚᱱ ᱦᱚᱦᱚ ᱟᱠᱚ ᱢᱟ, ᱟᱨ ᱡᱟᱦᱟᱸᱭ ᱜᱮ ᱢᱤᱫ ᱦᱚᱲ ᱵᱚᱱ ᱵᱟᱪᱷᱟᱣ ᱛᱩᱫᱮ ᱢᱟ, ᱟᱨ ᱵᱟᱪᱷᱟᱣ ᱛᱩᱫ ᱠᱟᱛᱮ ᱩᱱᱤᱭᱟᱜ ᱜᱮ ᱯᱷᱚᱨᱢ ᱯᱮᱨᱮᱡ ᱠᱟᱛᱮ ᱵᱚᱱ ᱚᱸᱰᱮ ᱵᱚᱱ ᱡᱚᱢᱟᱭ ᱢᱟ, ᱟᱨ ᱠᱟᱹᱢᱤ ᱫᱟᱲᱮᱜ ᱞᱮᱠᱟᱱᱤᱡ᱾ ᱚᱱᱠᱟ ᱦᱚᱸ ᱠᱟᱱᱟ ᱡᱮ ᱩᱱᱠᱩ ᱵᱚᱝᱥᱚ ᱨᱮ ᱡᱩᱫᱤ ᱯᱟᱨᱟᱱᱤᱠ ᱛᱟᱦᱮᱸ ᱠᱟᱱᱟ, ᱛᱚ ᱩᱱᱠᱩ ᱵᱚᱝᱥᱚ ᱨᱮ ᱡᱟᱦᱟᱸᱭᱴᱟᱜ ᱜᱮ ᱢᱤᱫ ᱦᱚᱲ ᱡᱟᱦᱟᱸᱭ ᱠᱟᱹᱢᱤ ᱫᱟᱲᱮᱜ ᱞᱮᱠᱟᱱᱤᱡ᱾ ᱦᱳᱭ, ᱦᱳᱭ᱾ ᱥᱮ ᱪᱮᱫ ᱜᱚᱢᱠᱮ? ᱦᱮᱸ, ᱦᱮᱸ, ᱱᱚᱝᱠᱟᱱ, ᱵᱚᱞᱮ ᱱᱚᱜᱼᱚ ᱱᱚᱣᱟ ᱠᱚᱜᱮ ᱞᱤᱧ ᱠᱷᱚᱡᱚᱜ ᱠᱟᱱᱟ᱾ ᱦᱮᱸ, ᱦᱮᱸ, ᱦᱮᱸ᱾ ᱛᱚᱵᱮ ᱴᱷᱤᱠ ᱜᱮᱭᱟ, ᱱᱚᱣᱟ ᱜᱟᱞᱢᱟᱨᱟᱣ ᱟᱹᱰᱤ ᱦᱟᱸᱜ ᱡᱮᱞᱮᱧ ᱮᱱᱟ᱾ ᱛᱚᱵᱮ ᱡᱟᱦᱟᱸ ᱠᱟᱛᱷᱟ ᱱᱩᱭ ᱜᱚᱢᱠᱮᱭ ᱢᱮᱱ ᱠᱮᱫ ᱞᱮᱠᱟ ᱡᱮ ᱚᱸᱰᱮ ᱦᱟᱸᱜ ᱡᱟᱦᱟᱸ ᱢᱟᱹᱡᱷᱤ ᱯᱟᱨᱟᱱᱤᱠ ᱨᱮᱱᱟᱜ ᱥᱚᱢᱟᱱ ᱨᱟᱥᱤ ᱧᱟᱢ ᱞᱟᱹᱜᱤᱫ ᱛᱮ ᱚᱸᱰᱮ ᱞᱟᱹᱲᱦᱟᱹᱭ ᱡᱷᱚᱜᱽᱲᱟ ᱦᱩᱭᱩᱜ ᱠᱟᱱᱟ, ᱛᱚ ᱢᱩᱪᱟᱹᱫ ᱨᱮ ᱱᱤᱭᱟᱹ ᱜᱮ ᱟᱨᱫᱟᱥ ᱛᱟᱦᱮᱱᱟ ᱡᱮ ᱞᱟᱹᱲᱦᱟᱹᱭ ᱡᱷᱚᱜᱽᱲᱟ ᱫᱚ ᱵᱟᱵᱚᱱ ᱞᱟᱹᱲᱦᱟᱹᱭ ᱡᱷᱚᱜᱽᱲᱟᱜ ᱢᱟ, ᱟᱨ ᱟᱛᱳ ᱨᱮᱵᱚᱱ ᱜᱟᱞᱢᱟᱨᱟᱣ ᱢᱟ, ᱟᱨ ᱡᱟᱦᱟᱸᱭ ᱥᱟᱹᱵᱤᱠ ᱠᱟᱱ ᱛᱟᱵᱚᱱᱟ ᱠᱚ ᱥᱮᱫᱟᱭ ᱠᱷᱚᱱ, ᱩᱱᱠᱩ ᱨᱮᱜᱮ ᱡᱟᱦᱟᱸᱭ ᱵᱚᱱ ᱫᱚᱦᱚ ᱠᱚᱢᱟ, ᱟᱨ ᱫᱚᱦᱚ ᱠᱟᱛᱮ ᱚᱱᱟ ᱡᱟᱦᱟᱸ ᱥᱚᱨᱠᱟᱨ ᱥᱮᱫ ᱠᱷᱚᱱ ᱡᱟᱦᱟᱸ ᱞᱟᱵᱷ ᱧᱟᱢᱚᱜ ᱠᱟᱱᱟ, ᱚᱱᱟ ᱫᱚ ᱮᱠᱫᱚᱢ ᱦᱟᱛᱟᱣ ᱨᱮᱱᱟᱜ ᱵᱚᱱ ᱠᱩᱨᱩᱢᱩᱴᱩᱭ ᱢᱟ᱾ ᱢᱟ ᱥᱟᱱᱟᱢ ᱠᱚ ᱡᱚᱦᱟᱨ᱾ ᱡᱚᱦᱟᱨ᱾